No, it's okay. Thank you. ᱱᱩᱭ ᱥᱟᱞᱟᱜ ᱤᱧ ᱯᱷᱳᱴᱳᱜᱼᱟ ᱢᱮᱱᱛᱮ, ᱵᱟᱴ ᱵᱟᱭ ᱯᱷᱳᱴᱳ ᱦᱚᱪᱚᱣᱟᱫ ᱛᱤᱧᱟ᱾ ᱱᱩᱭ ᱱᱚᱰᱮ ᱥᱟᱵ ᱟᱠᱟᱫᱮᱭᱟ, ᱧᱮᱞᱮ ᱯᱮ᱾ Only mango. How much? 120. ᱚᱸᱰᱮ ᱮᱠᱪᱩᱭᱮᱞᱤ ᱩᱞᱤᱧ ᱠᱚᱭᱮ ᱠᱟᱱ ᱛᱟᱦᱮᱸᱫ, ᱩᱞᱤᱧ ᱡᱚᱢᱟ ᱢᱮᱱᱛᱮ, ᱢᱤᱛᱟᱹᱧ ᱠᱟᱱᱟ 100᱾ ᱴᱨᱮᱱ ᱦᱤᱡᱩᱜ ᱵᱟᱠᱷᱨᱟ ᱮᱱᱟᱣᱩᱱᱥᱢᱮᱱᱴ ᱮᱜᱼᱟ, ᱟᱨ ᱱᱩᱠᱩ ᱫᱚᱠᱟᱱ ᱵᱚᱱᱫ ᱠᱚ ᱮᱦᱚᱵ ᱠᱮᱜᱼᱟ᱾ ᱱᱚᱛᱮ ᱫᱚ ᱡᱚᱛᱚ ᱠᱚ ᱵᱚᱱᱫ ᱪᱟᱵᱟ ᱠᱮᱜᱼᱟ, ᱵᱟᱯ ᱨᱮ᱾ ᱱᱚᱛᱮ ᱫᱚ ᱡᱚᱛᱚ ᱵᱚᱱᱫ ᱪᱟᱵᱟ ᱠᱮᱜᱼᱟ ᱠᱚ᱾ ᱟᱨ ᱱᱚᱛᱮ ᱨᱮᱦᱚᱸ ᱵᱚᱱᱫ, ᱧᱮᱞ ᱯᱮ ᱱᱩᱭ ᱥᱚᱸᱜᱮ ᱥᱚᱸᱜᱮ᱾ ᱯᱷᱟᱭᱱᱟᱞᱤ ᱟᱯᱮ ᱯᱮ ᱧᱮᱞ ᱫᱟᱲᱮᱭᱟᱜ ᱠᱟᱱᱟ, ᱱᱚᱰᱮ ᱴᱨᱮᱱ ᱦᱤᱡᱩᱜ ᱠᱟᱱᱟ᱾ ᱯᱩᱨᱟᱹ ᱩᱱᱟᱹᱜ ᱫᱷᱟᱨᱮ ᱨᱮ ᱫᱚᱠᱟᱱ ᱵᱟᱡᱟᱣ ᱵᱟᱡᱟᱣ ᱛᱮ ᱦᱤᱡᱩᱜ ᱠᱟᱱᱟ, ᱠᱟᱹᱴᱤᱡ ᱠᱟᱹᱴᱤᱡ ᱜᱮ ᱠᱷᱟᱹᱞᱤ ᱱᱤᱱᱟᱹᱜ ᱱᱤᱱᱟᱹᱜ ᱜᱮᱯ ᱢᱮᱱᱟᱜᱼᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱤᱧ ᱱᱤᱛᱚᱜ ᱢᱤᱱᱟᱹᱧᱟ, ᱪᱮᱫ, ᱢᱮᱠᱞᱟᱣ, ᱡᱟᱦᱟᱸ ᱞᱟᱹᱭᱟᱫ ᱯᱮ ᱛᱟᱦᱮᱱᱤᱧ ᱢᱟᱲᱟᱝ ᱨᱮ, ᱢᱟᱲᱟᱝᱟᱜ ᱵᱷᱤᱰᱤᱭᱳ ᱨᱮ ᱦᱤᱡᱩᱜ ᱟᱹᱧ ᱢᱮᱱᱛᱮ, ᱛᱚ ᱯᱷᱟᱭᱱᱟᱞᱤ ᱦᱮᱡ ᱟᱠᱟᱱᱟᱹᱧ᱾ ᱥᱮᱛᱟᱜ 8 ᱵᱟᱡᱮ ᱵᱮᱨᱮᱫ ᱮᱱᱟᱹᱧ ᱛᱮᱦᱮᱧ, ᱯᱷᱟᱥᱴ ᱴᱟᱭᱤᱢ, ᱢᱟᱱᱮ ᱤᱱᱰᱤᱭᱟ ᱴᱟᱭᱤᱢ ᱦᱤᱥᱟᱹᱵ ᱛᱮ 6 ᱵᱟᱡᱮ, ᱦᱳᱭ, 6:30 ᱵᱟᱡᱮ ᱵᱮᱨᱮᱫ ᱠᱟᱛᱮ ᱦᱮᱡ ᱟᱠᱟᱱᱟᱹᱧ ᱱᱚᱰᱮ᱾ ᱯᱩᱨᱟᱹ 80 ᱠᱤᱞᱳᱢᱤᱴᱟᱨ ᱰᱤᱥᱴᱮᱱᱥ ᱨᱮ ᱢᱮᱱᱟᱜᱼᱟ᱾ ᱟᱨ thank U, ᱱᱩᱭ ᱴᱤᱠᱤᱴ ᱮ ᱮᱢᱟᱫᱤᱧᱟ, thank U. ᱟᱨ ᱱᱚᱝᱠᱟ ᱫᱚ ᱱᱟᱦᱟ ᱴᱩᱠ ᱴᱩᱠ ᱯᱮ ᱞᱟᱹᱭᱮᱫ ᱛᱟᱦᱮᱸᱫ ᱡᱮ ᱴᱩᱠ ᱴᱩᱠ ᱵᱟᱢ ᱫᱮᱠᱷᱟᱣ ᱟᱞᱮ ᱠᱟᱱᱟ᱾ This is the ᱴᱩᱠ ᱴᱩᱠ, ᱱᱚᱣᱟ ᱛᱮ ᱱᱟᱦᱟᱜ ᱥᱮᱱᱚᱜ ᱞᱟᱹᱜᱤᱫ᱾ Hello everyone. Hello. ᱴᱩᱠ ᱨᱮ ᱫᱮᱡ ᱟᱠᱟᱱᱟᱹᱧ ᱟᱨ ᱱᱚᱰᱮ ᱠᱤᱪᱷᱩ ᱜᱟᱱ ᱦᱚᱲ ᱠᱚ ᱫᱩᱲᱩᱵ ᱟᱠᱟᱱᱟ, 20 ᱵᱟᱦᱟᱛ ᱠᱚ ᱦᱟᱛᱟᱣ ᱠᱮᱜᱼᱟ᱾ ᱟᱨ ᱱᱤᱛᱚᱜ ᱦᱟᱸᱜ ᱯᱷᱟᱥᱴ ᱵᱚᱱ ᱥᱮᱱᱚᱜᱼᱟ ᱯᱷᱞᱳᱴᱤᱝ ᱢᱟᱨᱠᱮᱴ ᱥᱮ ᱯᱞᱚᱴᱤᱝ ᱢᱟᱨᱠᱮᱴ, ᱡᱟᱦᱟᱸ ᱫᱚ ᱫᱟᱜ ᱛᱟᱞᱟᱨᱮ ᱢᱟᱨᱠᱮᱴ ᱢᱮᱱᱟᱜᱼᱟ ᱚᱸᱰᱮ᱾ ᱛᱟᱨᱯᱚᱨ ᱚᱸᱰᱮ ᱠᱷᱚᱱ ᱨᱩᱣᱟᱹᱲ ᱠᱟᱛᱮ ᱵᱚᱱ ᱥᱮᱱᱚᱜᱼᱟ ᱱᱟᱦᱟᱜ ᱴᱨᱮᱱ ᱞᱟᱭᱤᱱ ᱵᱟᱞᱟ ᱢᱟᱨᱠᱮᱴ᱾ ᱵᱟᱨᱭᱟ ᱡᱤᱱᱤᱥ ᱛᱮᱦᱮᱧ ᱢᱤᱫ ᱫᱤᱱ ᱨᱮ ᱱᱟᱦᱟᱜ ᱠᱚᱨᱟᱣ ᱞᱟᱹᱜᱤᱫ᱾ ᱛᱚ ᱫᱮᱞᱟ ᱵᱚᱱ, ᱯᱩᱨᱟᱹ ᱧᱤᱫᱟᱹ ᱦᱚᱞᱟ ᱵᱟᱹᱧ ᱡᱟᱹᱯᱤᱫ ᱟᱠᱟᱫᱼᱟ, ᱥᱮᱛᱟᱜ ᱦᱚᱸ ᱵᱟᱝᱟ᱾ ᱯᱩᱨᱟᱹ ᱪᱮᱫᱟᱜ ᱥᱮ ᱱᱚᱰᱮ 80 ᱠᱤᱞᱳᱢᱤᱴᱟᱨ ᱰᱤᱥᱴᱮᱱᱥ ᱛᱟᱦᱮᱸ ᱞᱮᱱᱟ, ᱜᱟᱹᱰᱤ ᱧᱟᱢ ᱢᱩᱥᱠᱤᱞ ᱜᱮᱭᱟ, ᱚᱱᱟ ᱠᱷᱟᱹᱛᱤᱨ ᱥᱮᱛᱟᱜ ᱨᱮ ᱵᱮᱨᱮᱫ ᱠᱟᱛᱮ ᱤᱧ ᱦᱮᱡ ᱟᱠᱟᱱᱟ᱾ ᱛᱚ ᱯᱞᱚᱴᱤᱝ ᱢᱟᱨᱠᱮᱴ ᱵᱚᱱ ᱥᱮᱴᱮᱨ ᱞᱮᱱ ᱜᱮ, ᱛᱟᱨᱯᱚᱨᱮ ᱞᱤᱧ ᱫᱮᱠᱷᱟᱣ ᱟᱯᱮ ᱠᱟᱱᱟ ᱢᱟᱨᱠᱮᱴ ᱪᱮᱫ ᱞᱮᱠᱟ ᱛᱟᱦᱮᱱ ᱠᱟᱱᱟ᱾ ᱟᱨ ᱤᱧᱟᱹᱜ ᱦᱚᱲᱢᱚ ᱯᱩᱨᱟᱹ ᱠᱷᱟᱨᱟᱯ ᱟᱠᱟᱱᱟ ᱮᱠᱪᱩᱭᱮᱞᱤ, ᱱᱚᱰᱮᱱᱟᱜ ᱡᱚᱢ ᱵᱟᱭ ᱥᱩᱴ ᱮᱜᱼᱟ, ᱯᱩᱨᱟᱹ ᱞᱟᱡ ᱠᱷᱟᱨᱟᱯ ᱟᱠᱟᱱ ᱛᱤᱧ, ᱚᱱᱟ ᱠᱷᱟᱹᱛᱤᱨ ᱥᱮᱛᱟᱜ ᱠᱷᱚᱱ ᱪᱮᱫ ᱦᱚᱸ ᱵᱟᱹᱧ ᱡᱚᱢ ᱟᱠᱟᱫᱼᱟ᱾ ᱛᱮᱦᱮᱧ ᱫᱚ ᱯᱩᱨᱟᱹ ᱰᱤᱥᱟᱭᱤᱰ ᱟᱠᱟᱫ ᱨᱮᱸᱜᱮᱡ ᱛᱤᱧ ᱛᱟᱦᱮᱱᱟ, ᱠᱟᱭᱨᱟ ᱵᱤᱞᱤ ᱥᱩᱢᱩᱝ᱾ ᱢᱮᱠᱞᱚᱝ, ᱱᱚᱣᱟ ᱡᱟᱭᱜᱟ ᱨᱮᱭᱟᱜ ᱧᱩᱛᱩᱢ ᱫᱚ ᱢᱮᱠᱞᱚᱝ ᱠᱟᱱᱟ᱾ ᱛᱚ ᱢᱮᱠᱞᱚᱝ ᱨᱮᱭᱟᱜ ᱢᱟᱨᱠᱮᱴ ᱫᱚ ᱱᱚᱝᱠᱟ ᱢᱮᱱᱟᱜᱼᱟ᱾ ᱢᱮᱱ ᱢᱟᱨᱠᱮᱴ ᱫᱚ ᱯᱟᱞᱮᱱ ᱵᱟᱝ ᱠᱟᱱᱟ, ᱤᱧ ᱢᱟ ᱡᱟᱹᱯᱤᱫ ᱞᱮᱫ ᱵᱟᱹᱧ ᱧᱮᱞ ᱞᱮᱫ ᱚᱠᱟ ᱥᱮᱫ ᱛᱤᱧ ᱦᱮᱡ ᱮᱱᱟ᱾ ᱛᱚ ᱫᱮᱞᱟ ᱵᱚᱱ᱾ ᱮᱠᱪᱩᱭᱮᱞᱤ ᱱᱚᱰᱮ ᱥᱮᱴᱮᱨ ᱟᱠᱟᱱᱟᱹᱧ, ᱢᱟᱱᱮ ᱡᱟᱦᱟᱸ ᱯᱷᱞᱳᱴᱤᱝ ᱢᱟᱨᱠᱮᱴ ᱢᱮᱱᱟᱜᱼᱟ, ᱵᱟᱴ ᱱᱚᱰᱮᱱᱟᱜ ᱴᱤᱠᱤᱴ ᱠᱚᱥᱴ ᱦᱩᱭᱩᱜ ᱠᱟᱱᱟ ᱟᱫᱷᱟ ᱜᱷᱚᱱᱴᱟ ᱵᱟᱠᱷᱨᱟ 400 ᱵᱷᱟᱛ, ᱢᱚᱛᱞᱚᱵ 400 ᱵᱷᱟᱛ ᱢᱚᱛᱞᱚᱵ 1100 ᱴᱟᱠᱟ ᱦᱩᱭᱩᱜ ᱠᱟᱱᱟ, 1 ᱜᱷᱚᱱᱴᱟ ᱵᱟᱠᱷᱨᱟ 800 ᱵᱷᱟᱛ᱾ ᱛᱚ ᱚᱱᱟᱜᱤᱧ ᱪᱤᱱᱛᱟᱹᱭᱮᱫᱼᱟ ᱥᱮᱱᱚᱜ ᱟᱹᱧ ᱪᱮ ᱵᱟᱝᱟ᱾ ᱵᱟᱴ ᱢᱟᱨᱠᱮᱴ ᱢᱟ ᱤᱱᱴᱟᱨᱮᱥᱴᱤᱝ ᱜᱮᱭᱟ, ᱵᱟᱴ ᱚᱱᱟᱜᱮ ᱠᱟᱹᱴᱤᱡ ᱠᱚᱥᱴ ᱡᱟᱹᱥᱛᱤᱧ ᱵᱩᱡᱷᱟᱹᱣᱮᱫᱼᱟ᱾ ᱟᱨ ᱢᱟᱨᱠᱮᱴ ᱥᱟᱢᱟᱝ ᱨᱮ ᱱᱚᱣᱟ ᱢᱮᱱᱟᱜᱼᱟ, ᱟᱨ ᱱᱚᱸᱰᱮ ᱠᱷᱚᱱ ᱵᱳᱴ ᱥᱟᱵ ᱠᱟᱛᱮ ᱯᱮ ᱥᱮᱱ ᱫᱟᱲᱮᱭᱟᱜᱼᱟ᱾ ᱟᱨ ᱵᱷᱮᱜᱟᱨ ᱢᱟᱨᱠᱮᱴ ᱢᱮᱱᱟᱜᱼᱟ, ᱡᱟᱦᱟᱸ ᱴᱷᱮᱱ ᱫᱚ 100 ᱵᱷᱟᱛ ᱛᱮᱦᱚᱸ ᱠᱚ ᱤᱫᱤ ᱜᱮᱭᱟ 1 ᱟᱣᱟᱨ ᱵᱟᱠᱷᱨᱟ᱾ ᱵᱟᱴ ᱱᱚᱸᱰᱮ ᱪᱮᱫᱟᱜ ᱩᱱᱟᱹᱜ ᱠᱚᱥᱴ, ᱢᱟᱱᱮ ᱴᱩᱨᱤᱥᱴ ᱡᱟᱹᱥᱛᱤ ᱱᱚᱸᱰᱮ ᱠᱚ ᱦᱤᱡᱩᱜ ᱠᱟᱱᱟ, ᱚᱱᱟ ᱠᱷᱟᱹᱛᱤᱨ ᱯᱟᱞᱮ᱾ ᱛᱚ ᱤᱧ ᱡᱟᱦᱟᱱᱟᱜ ᱢᱟᱲᱟᱝ ᱤᱧ ᱡᱚᱢ ᱢᱟᱲᱟᱝ ᱞᱮᱜᱮ, ᱛᱟᱨᱯᱚᱨᱮ ᱱᱩᱭ ᱦᱟᱸᱜ ᱤᱧ ᱢᱮᱛᱟᱭᱟ ᱦᱟᱸᱜ 300 ᱵᱷᱟᱛ ᱭᱟ 200 ᱵᱷᱟᱛ ᱦᱟᱛᱟᱣ ᱢᱮ᱾ ᱛᱚ ᱧᱮᱞᱮᱫ ᱟᱹᱧ ᱪᱮᱫ ᱤᱧ ᱪᱮᱠᱟᱭᱟ᱾ ᱟᱨ ᱨᱮᱞᱣᱮ ᱥᱴᱮᱥᱚᱱ ᱦᱚᱸ ᱱᱟᱜ ᱵᱚᱱ ᱥᱮᱱᱚᱜᱼᱟ ᱱᱚᱣᱟ ᱯᱚᱨᱮᱛᱮ᱾ ᱟᱨ ᱱᱚᱸᱰᱮ ᱟᱹᱰᱤ ᱜᱟᱱ ᱴᱩᱨᱤᱥᱴ ᱠᱚ ᱦᱤᱡᱩᱜ ᱠᱟᱱᱟ᱾ ᱟᱨ ᱯᱷᱚᱨᱮᱱᱟᱨ ᱵᱟᱠᱷᱨᱟ ᱫᱚ ᱪᱮᱫ, ᱯᱷᱚᱨᱮᱱᱟᱨ ᱫᱚ ᱡᱟᱦᱟᱸ ᱛᱤᱱᱟᱹᱜ ᱯᱩᱭᱥᱟᱹ ᱠᱚ ᱮᱢ ᱫᱟᱲᱮᱭᱟᱜᱼᱟ, ᱩᱱᱠᱩ ᱫᱚ ᱚᱱᱞᱤ ᱯᱷᱚᱨ ᱫᱟᱬᱟᱱ ᱵᱟᱠᱷᱨᱟ ᱠᱚ ᱦᱮᱡ ᱟᱠᱟᱱᱟ᱾ ᱳᱠᱮ, ᱧᱮᱞ ᱞᱮᱜᱤᱧ᱾ ᱛᱚ ᱯᱷᱟᱭᱱᱟᱞᱤ ᱦᱮᱡ ᱠᱟᱛᱮ ᱴᱤᱠᱤᱴ ᱠᱮᱜᱼᱟᱹᱧ, ᱴᱤᱠᱤᱴ ᱠᱟᱛᱮ ᱥᱮᱱᱚᱜ ᱠᱟᱹᱱᱟᱹᱧ᱾ ᱟᱨ ᱱᱚᱣᱟ ᱟᱹᱰᱤ ᱠᱚ ᱱᱟᱜ ᱥᱟᱣᱩᱱᱰᱚᱜᱼᱟ᱾ 500 ᱵᱷᱟᱛ ᱮ ᱦᱟᱛᱟᱣ ᱟᱠᱟᱫᱼᱟ, 1 ᱟᱣᱟᱨ ᱵᱟᱠᱷᱨᱟ᱾ ᱨᱤᱠᱩᱭᱮᱥᱴ ᱠᱮᱫᱟᱹᱧ, ᱦᱟᱯᱷ ᱮᱱ ᱟᱣᱟᱨ ᱮ ᱞᱟᱹᱭᱮᱫ ᱛᱟᱦᱮᱸᱫ, 1 ᱟᱣᱟᱨ ᱵᱟᱠᱷᱨᱟ᱾ ᱛᱚ ᱫᱟᱬᱟ ᱠᱟᱛᱮ ᱵᱚᱱ ᱧᱮᱞ ᱞᱮᱜᱮ ᱪᱮᱫ ᱞᱮᱠᱟᱧ ᱵᱩᱡᱷᱟᱹᱜ ᱠᱟᱱᱟ᱾ ᱟᱨ ᱤᱧ ᱥᱟᱶᱛᱮ ᱤᱧᱟᱹᱜ ᱵᱮᱜᱽ ᱠᱚᱧ ᱟᱹᱜᱩ ᱛᱚᱨᱟ ᱟᱠᱟᱫᱼᱟ, ᱱᱚᱰᱮ ᱢᱮᱱᱟᱜᱼᱟ᱾ Good time for you. I say the people high with a magnet, okay? What is that? With magnet. Magnet. Oh. แบบนี้ 50 บาทก็พอ So, actually ᱨᱮ ᱱᱚᱣᱟ ᱵᱳᱴᱤᱝ, ᱱᱚᱣᱟ ᱯᱷᱞᱳᱴᱤᱝ ᱢᱟᱨᱠᱮᱴ ᱨᱮᱭᱟᱜ ᱥᱯᱮᱥᱟᱞᱤᱴᱤ ᱫᱚ ᱱᱚᱣᱟ ᱠᱟᱱᱟ, ᱱᱚᱣᱟ ᱫᱟᱜ ᱢᱮᱱᱟᱜᱼᱟ, ᱱᱚᱣᱟ ᱫᱷᱟᱨᱮ ᱨᱮ ᱱᱚᱝᱠᱟ ᱫᱚᱠᱟᱱ ᱠᱟᱜᱼᱟ ᱠᱚ, ᱟᱨ ᱱᱚᱝᱠᱟ ᱫᱚᱠᱟᱱ ᱫᱚ ᱱᱚᱰᱮ ᱚᱲᱟᱜ ᱡᱟᱦᱟᱸ ᱯᱮ ᱧᱮᱞᱮᱜᱼᱟ ᱩᱱᱠᱩᱣᱟᱜ ᱠᱟᱱᱟ, ᱢᱟᱱᱮ ᱚᱲᱟᱜ ᱦᱚᱸ ᱢᱮᱱᱟᱜᱼᱟ ᱱᱚᱰᱮ, ᱚᱲᱟᱜ ᱟᱠᱟᱫ ᱠᱚ ᱟᱨ ᱫᱚᱠᱟᱱ ᱦᱚᱸᱠᱚ ᱫᱚᱠᱟᱱ ᱟᱠᱟᱫᱼᱟ᱾ ᱵᱟᱭ ᱵᱟᱭ᱾ ᱵᱟᱭ ᱵᱟᱭ᱾ ᱛᱚ ᱢᱟᱲᱟᱝ ᱥᱮᱫ ᱵᱚᱱ ᱧᱮᱞ ᱞᱮᱜᱮ, 1 ᱟᱣᱟᱨ ᱨᱮᱭᱟᱜ ᱴᱨᱤᱯ ᱢᱮᱱᱟᱜᱼᱟ᱾ ᱪᱚᱞᱚ ᱮᱱᱡᱚᱭ ᱞᱮᱜᱮ ᱵᱚᱱ ᱯᱩᱨᱟᱹ᱾ ᱟᱨ ᱱᱚᱣᱟ ᱠᱟᱱᱟ ᱱᱚᱝᱠᱟ ᱫᱚᱠᱟᱱ᱾ ᱟᱨ ᱱᱚᱰᱮ ᱥᱯᱮᱥᱟᱞᱤ ᱪᱮᱫ ᱤᱧ ᱞᱟᱹᱭ ᱟᱯᱮᱭᱟ? ᱱᱚᱰᱮ ᱥᱯᱮᱥᱟᱞᱤ ᱪᱮᱫ, ᱱᱚᱰᱮ ᱡᱟᱦᱟᱸ ᱴᱨᱟᱰᱤᱥᱚᱱᱟᱞ ᱡᱤᱱᱤᱥ ᱢᱮᱱᱟᱜᱼᱟ ᱱᱚᱰᱮᱱᱟᱜ, ᱛᱷᱟᱭ ᱨᱮᱭᱟᱜ ᱡᱟᱦᱟᱸ ᱴᱨᱟᱰᱤᱥᱚᱱᱟᱞ ᱠᱚᱥᱴᱤᱭᱩᱢ, ᱴᱨᱟᱰᱤᱥᱚᱱᱟᱞ ᱵᱮᱜᱽ, ᱡᱚᱛᱚ ᱡᱤᱱᱤᱥ ᱜᱮ ᱱᱚᱰᱮ ᱟᱹᱠᱷᱨᱤᱧ ᱟᱠᱚ᱾ ᱟᱨ ᱯᱷᱞᱳᱴᱤᱝ ᱢᱟᱨᱠᱮᱴ ᱨᱮᱭᱟᱜ ᱢᱮᱱ ᱨᱤᱡᱚᱱ ᱫᱚ ᱱᱚᱣᱟ ᱠᱟᱱᱟ, ᱫᱟᱜ ᱛᱟᱞᱟ ᱨᱮᱜᱮ ᱟᱹᱰᱤ ᱥᱮᱫᱟᱭ ᱠᱷᱚᱱ ᱱᱚᱣᱟ ᱢᱟᱨᱠᱮᱴ ᱢᱮᱱᱟᱜᱼᱟ᱾ ᱟᱨ ᱛᱷᱟᱭᱞᱮᱱᱰ ᱨᱮᱫᱚ ᱟᱹᱰᱤ ᱜᱟᱱ ᱡᱟᱭᱜᱟ ᱯᱮ ᱥᱮᱱᱚᱜᱼᱟ, ᱱᱚᱝᱠᱟᱱᱟᱜ ᱢᱟᱨᱠᱮᱴ ᱯᱮ ᱧᱟᱢ ᱜᱮᱭᱟ᱾ ᱟᱨ ᱱᱚᱝᱠᱟ ᱥᱯᱮᱥᱟᱞ ᱵᱟᱨᱭᱟ ᱢᱚᱴᱚᱨ, ᱱᱚᱝᱠᱟ ᱢᱤᱫᱴᱟᱝ ᱢᱚᱴᱚᱨ ᱵᱟᱞᱟ ᱰᱚᱸᱜᱟ ᱥᱮᱱᱚᱜᱼᱟ ᱟᱨ ᱢᱤᱫᱴᱟᱝ ᱫᱚ ᱵᱤᱱᱟᱹ ᱢᱚᱴᱚᱨ ᱵᱟᱞᱟ᱾ ᱟᱨ ᱱᱚᱰᱮ ᱠᱮᱯᱷᱮᱥ ᱠᱚᱦᱚᱸ ᱢᱮᱱᱟᱜᱼᱟ ᱡᱚᱢ ᱧᱩ ᱵᱟᱠᱷᱨᱟ ᱫᱷᱟᱨᱮ ᱨᱮ, ᱡᱚᱢ ᱧᱩ ᱫᱟᱲᱮᱭᱟᱜᱼᱟ ᱯᱮ᱾ ᱱᱚᱝᱠᱟ ᱜᱮ ᱱᱚᱰᱮ ᱨᱮᱥᱴᱩᱨᱮᱱᱴ ᱢᱮᱱᱟᱜᱼᱟ, ᱧᱮᱞ ᱯᱮ ᱰᱚᱸᱜᱟ ᱪᱮᱛᱟᱱ ᱨᱮᱜᱮ ᱱᱚᱰᱮ ᱢᱟᱱᱮ ᱟᱹᱠᱷᱨᱤᱧᱮᱫᱼᱟ ᱠᱚ ᱥᱩᱠᱨᱤ ᱡᱤᱞ ᱠᱚ ᱪᱮᱫ ᱠᱚ᱾ ᱱᱚᱜᱼᱚᱭ ᱧᱮᱞ ᱯᱮ, ᱱᱚᱣᱟ ᱫᱚ ᱯᱷᱩᱰᱥ ᱨᱮᱭᱟᱜ ᱤᱭᱟᱹ ᱠᱟᱱᱟ᱾ ᱱᱚᱰᱮ ᱫᱚ ᱡᱟᱦᱟᱸ ᱡᱚ ᱠᱚ, ᱱᱚᱣᱟ ᱫᱚ ᱪᱮᱫ ᱡᱚ ᱠᱟᱱ ᱪᱚ ᱵᱟᱹᱧ ᱵᱟᱲᱟᱭᱟ, ᱱᱚᱝᱠᱟᱱᱟᱜ ᱡᱚ ᱠᱚᱠᱚ ᱟᱹᱠᱷᱨᱤᱧᱮᱫᱼᱟ᱾ ᱱᱚᱝᱠᱟ ᱠᱤᱨᱤᱧ ᱠᱤᱨᱤᱧ ᱛᱮᱯᱮ ᱥᱮᱱ ᱫᱟᱲᱮᱭᱟᱜᱼᱟ ᱫᱟᱜ ᱫᱷᱟᱨᱮ ᱫᱷᱟᱨᱮ ᱛᱮ, ᱡᱚᱢ ᱤᱫᱤᱭᱟᱯᱮ, ᱡᱟᱦᱟᱱᱟᱜ ᱦᱟᱛᱟᱣ ᱥᱟᱱᱟ ᱯᱮ ᱠᱷᱟᱱ ᱦᱟᱛᱟᱣ ᱫᱟᱲᱮᱭᱟᱜᱼᱟ ᱯᱮ᱾ ᱛᱚ 400 ᱵᱷᱟᱛ ᱤᱧ ᱮᱢ ᱠᱮᱜᱼᱟ, ᱵᱟᱴ 1 ᱟᱣᱟᱨ ᱵᱟᱠᱷᱨᱟ ᱫᱚ ᱴᱷᱤᱠ ᱜᱮᱭᱟ᱾ ᱟᱴᱞᱤᱥᱴ ᱱᱚᱣᱟ ᱠᱚ ᱡᱤᱱᱤᱥ ᱩᱱᱟᱹᱜ ᱵᱟᱹᱧ ᱮᱠᱥᱯᱤᱨᱤᱭᱮᱱᱥ ᱫᱟᱲᱮᱭᱟᱜᱼᱟ, ᱯᱩᱭᱥᱟᱹ ᱦᱤᱡᱩᱜᱼᱟ, ᱯᱩᱭᱥᱟᱹ ᱫᱚ ᱥᱮᱱᱚᱜᱼᱟ, ᱵᱟᱴ ᱵᱮᱥᱴ ᱢᱮᱢᱳᱨᱤᱡᱽ ᱠᱨᱤᱭᱮᱴ ᱫᱚᱨᱠᱟᱨ᱾ ᱪᱚᱞᱚ, ᱟᱨ ᱠᱟᱹᱴᱤᱡ ᱤᱧ ᱫᱟᱬᱟ ᱵᱟᱲᱟ ᱞᱮᱜᱮ, ᱛᱟᱨᱯᱚᱨᱮ ᱱᱟᱦᱟᱜ ᱤᱧ ᱞᱟᱹᱭ ᱟᱯᱮ ᱢᱟᱲᱟᱝ ᱥᱮᱫ ᱟᱨᱦᱚᱸ ᱪᱮᱫ ᱢᱮᱱᱟᱜᱼᱟ᱾ ᱡᱟᱥᱴ 20 ᱢᱤᱱᱤᱴᱥ ᱜᱟᱱ ᱜᱮ ᱦᱩᱭ ᱟᱠᱟᱱᱟ ᱯᱟᱞᱮ᱾ ᱟᱨ ᱡᱟᱦᱟᱸ ᱴᱷᱮᱱ ᱠᱷᱚᱱᱮ ᱯᱤᱠᱟᱯ ᱞᱤᱫᱤᱧᱟ, ᱚᱸᱰᱮ ᱫᱚ ᱵᱟᱭ ᱰᱨᱚᱯ ᱤᱧᱟ ᱱᱟᱦᱟᱜ, ᱟᱨ ᱢᱤᱫᱴᱟᱝ ᱡᱟᱭᱜᱟ ᱨᱮ᱾ ᱛᱚ ᱮᱱᱡᱚᱭ ᱯᱮ᱾ Good one. What is this? Durian. So, specially ᱱᱚᱰᱮᱱᱟᱜ ᱢᱤᱫᱴᱟᱝ ᱜᱷᱟᱱᱴᱟᱲ ᱤᱧ ᱫᱮᱠᱷᱟᱣ ᱟᱯᱮᱭᱟ᱾ ᱜᱷᱟᱱᱴᱟᱲ, ᱟᱵᱚ ᱥᱮᱫᱟᱜ ᱜᱷᱟᱱᱴᱟᱲ, ᱟᱵᱚ ᱥᱮᱫᱟᱜ ᱜᱷᱟᱱᱴᱟᱲ ᱟᱨ ᱱᱚᱰᱮᱱᱟᱜ ᱜᱷᱟᱱᱴᱟᱲ ᱨᱮ ᱰᱤᱯᱷᱟᱨᱮᱱᱥ ᱧᱮᱞ ᱯᱮ, ᱦᱮᱸ᱾ ᱱᱚᱣᱟ ᱫᱚ ᱱᱚᱰᱮᱱᱟᱜ ᱜᱷᱟᱱᱴᱟᱲ ᱠᱟᱱᱟ, ᱟᱨ ᱥᱩᱨ ᱠᱷᱚᱱ ᱧᱮᱞ ᱯᱮ ᱚᱠᱟ ᱞᱮᱠᱟ ᱧᱮᱞᱚᱜ ᱠᱟᱱᱟ᱾ Okay. No. ᱪᱤᱞᱤ ᱢᱟᱱᱮ ᱪᱤᱞᱤ ᱠᱟᱱᱟᱭ ᱞᱟᱹᱭᱟᱹᱧ ᱯᱮ ᱱᱟᱜ ᱠᱚᱢᱮᱱᱴ ᱠᱟᱛᱮ, ᱵᱟᱹᱧ ᱵᱟᱲᱟᱭᱟ᱾ ᱟᱨ ᱱᱚᱰᱮ ᱵᱤᱧ ᱢᱮᱱᱟᱜ ᱠᱚᱣᱟ᱾ ᱭᱩᱴᱩᱵᱟᱨ? ᱦᱮᱸ? ᱭᱩᱴᱩᱵᱟᱨ? ᱱᱟᱭ, ᱤᱱᱥᱴᱟᱜᱨᱟᱢ᱾ ᱱᱩᱭ ᱠᱟᱱᱟᱭ᱾ No? Hello. No, it's okay. Thank you. ᱱᱩᱭ ᱥᱟᱞᱟᱜ ᱤᱧ ᱯᱷᱳᱴᱳᱜᱼᱟ ᱢᱮᱱᱛᱮ, ᱵᱟᱴ ᱵᱟᱭ ᱯᱷᱳᱴᱳ ᱦᱚᱪᱚᱣᱟᱫ ᱛᱤᱧᱟ᱾ ᱱᱩᱭ ᱱᱚᱰᱮ ᱥᱟᱵ ᱟᱠᱟᱫᱮᱭᱟ, ᱧᱮᱞᱮ ᱯᱮ᱾ ᱳᱭ, ᱳᱭ᱾ ᱢᱟᱱᱮ ᱡᱚᱛᱚ ᱠᱤᱪᱷᱩ ᱟᱹᱰᱤ ᱮᱠᱥᱯᱮᱱᱥᱤᱵᱷ ᱜᱮᱭᱟ᱾ ᱤᱧ ᱱᱚᱰᱮ ᱢᱤᱫᱴᱮᱱ ᱥᱯᱮᱥᱟᱞᱤ ᱠᱳᱠᱳᱱᱟᱴ ᱟᱭᱤᱥᱠᱨᱤᱢ ᱡᱚᱢ ᱥᱟᱱᱟ ᱞᱤᱫᱤᱧᱟ, ᱱᱚᱰᱮ ᱟᱸᱡᱚᱢ ᱞᱤᱫᱟᱹᱧ ᱟᱹᱰᱤ ᱯᱷᱮᱢᱟᱥᱟ᱾ ᱛᱚ ᱚᱱᱟ ᱠᱩᱞᱤ ᱠᱮᱫ ᱠᱚᱣᱟᱧ 60, 60 ᱢᱚᱛᱞᱚᱵ 60, 60, 120 ᱵᱟᱛ ᱞᱟᱜᱽᱵᱷᱟᱜᱽ ᱦᱩᱭᱩᱜ ᱠᱟᱱᱟ᱾ ᱟᱨ ᱠᱤᱱᱛᱩ ᱨᱟᱭᱤᱰ ᱨᱮ ᱟᱹᱰᱤ ᱢᱚᱡᱟ ᱦᱤᱡᱩᱜ ᱠᱟᱱᱟ, ᱡᱟᱦᱟᱸ ᱦᱟᱴ ᱠᱚᱠᱚ ᱦᱟᱴ ᱟᱠᱟᱫ, ᱴᱨᱟᱰᱤᱥᱚᱱᱟᱞ ᱡᱚᱢᱟᱜ ᱠᱚ, ᱟᱨᱦᱚᱸ ᱟᱹᱰᱤ ᱜᱟᱱ ᱥᱟᱢᱟᱱ ᱠᱚ, ᱟᱨ ᱟᱹᱰᱤ ᱜᱟᱱ ᱫᱤᱥᱚᱢ ᱠᱷᱚᱱ ᱦᱚᱲ ᱠᱚ ᱦᱮᱡ ᱟᱠᱟᱱᱟ ᱱᱚᱰᱮ, ᱢᱟᱱᱮ ᱚᱞ ᱳᱵᱷᱟᱨ ᱱᱚᱰᱮ ᱫᱚ ᱯᱷᱚᱨᱮᱱᱟᱨ ᱜᱮ ᱢᱮᱱᱟᱜ ᱠᱚᱣᱟ, ᱞᱳᱠᱟᱞ ᱦᱚᱲ ᱢᱟ ᱫᱟᱬᱟᱱ ᱵᱟᱠᱚ ᱦᱤᱡᱩᱜᱼᱟ᱾ ᱟᱨ ᱛᱤᱱᱟᱹᱜ ᱜᱷᱟᱹᱲᱤᱡ ᱱᱟᱜ ᱢᱮᱱᱟᱜᱼᱟ, ᱫᱟᱬᱟᱱ ᱠᱟᱹᱱᱟᱹᱧ ᱱᱟᱦᱟᱜ᱾ ᱤᱧ ᱠᱤᱨᱤᱧ ᱥᱟᱱᱟ ᱞᱤᱫᱤᱧᱟ, ᱦᱟᱛᱟᱣ ᱥᱟᱱᱟ ᱞᱤᱫᱤᱧᱟ ᱡᱟᱦᱟᱱᱟᱜ ᱜᱮ ᱚᱲᱟᱜ ᱛᱮ ᱤᱫᱤ ᱵᱟᱠᱷᱨᱟ ᱭᱟ ᱡᱚᱴᱟᱣ ᱠᱚ ᱵᱟᱠᱷᱨᱟ, ᱵᱟᱴ ᱱᱚᱰᱮ ᱩᱱᱟᱹᱜ ᱮᱠᱥᱯᱮᱱᱥᱤᱵᱷ ᱡᱮ ᱤᱧ ᱦᱟᱛᱟᱣ ᱜᱮ ᱵᱟᱹᱧ ᱦᱟᱛᱟᱣ ᱫᱟᱲᱮᱭᱟᱜ ᱠᱟᱱᱟ, ᱤᱧ ᱴᱷᱮᱱ ᱯᱩᱭᱥᱟᱹ ᱩᱱᱟᱹᱜ ᱵᱟᱹᱱᱩᱜ ᱟᱹᱱᱤᱡ᱾ ᱟᱨ ᱢᱟᱱᱮ ᱧᱮᱞ ᱧᱮᱞ ᱛᱮ ᱠᱷᱚᱨᱪᱚ ᱦᱩᱭᱩᱜ ᱠᱟᱱᱟ ᱥᱮ᱾ ᱢᱤᱫ ᱫᱷᱟᱣ ᱨᱮ ᱛᱮᱦᱮᱧ ᱡᱚᱛᱚᱧ ᱠᱷᱚᱨᱪᱚ ᱠᱟᱜᱼᱟ, ᱟᱨᱚ ᱜᱟᱯᱟ ᱢᱮᱭᱟᱝ ᱢᱮᱱᱟᱜ ᱜᱮᱭᱟ, ᱛᱷᱟᱭᱞᱮᱱᱰ ᱨᱮ ᱟᱹᱰᱤ ᱫᱤᱱ ᱢᱤᱱᱟᱹᱧᱟ, ᱡᱚᱛᱚ ᱡᱤᱱᱤᱥ ᱠᱚᱨᱟᱣ ᱦᱩᱭᱩᱜᱼᱟ᱾ ᱟᱨ ᱩᱱᱠᱩ ᱯᱩᱨᱟᱹ ᱵᱤᱭᱟᱨ ᱠᱚ ᱱᱚᱰᱮ, ᱱᱚᱣᱟ ᱛᱟᱞᱟᱨᱮ ᱵᱤᱭᱟᱨ ᱦᱚᱸ ᱧᱟᱢᱚᱜᱼᱟ, ᱵᱤᱭᱟᱨ ᱧᱩ ᱧᱩ ᱛᱮᱠᱚ ᱥᱮᱱᱚᱜ ᱠᱟᱱᱟ, ᱯᱩᱨᱟᱹ ᱢᱟᱡᱟ ᱦᱟᱛᱟᱣ ᱦᱟᱛᱟᱣ ᱛᱮ ᱯᱩᱨᱟᱹ ᱡᱚᱛᱚ ᱦᱚᱲ᱾ ᱟᱫᱚ ᱱᱩᱭ ᱪᱮᱫ ᱡᱚᱢᱟᱜ ᱮ ᱤᱢᱟᱹᱧ ᱠᱟᱱᱟ ᱦᱟᱯᱮ᱾ Okay, thank you so much. ᱯᱚᱯᱚ? ᱳᱠᱮ, ᱱᱚᱣᱟ ᱞᱤᱧ ᱡᱚᱢ ᱧᱚᱜᱟ᱾ ᱱᱚᱣᱟ ᱠᱤᱨᱤᱧ ᱠᱮᱜᱼᱟ, ᱱᱚᱣᱟ ᱦᱚᱸ ᱱᱚᱣᱟ ᱦᱟᱴ ᱨᱮᱜᱮ ᱧᱟᱢᱚᱜ ᱠᱟᱱᱟ᱾ ᱛᱚ thank you brother. ᱳ, ᱢᱚᱥᱛ ᱜᱮᱭᱟ᱾ ᱱᱩᱭ ᱱᱚᱰᱮ ᱦᱟᱹᱠᱩ ᱟᱹᱠᱷᱨᱤᱧᱮᱫ ᱠᱚᱣᱟ᱾ ᱵᱨᱟᱫᱟᱨ, ขอบคุณครับ. ᱮᱠᱪᱩᱭᱮᱞᱤ ขอบคุณครับ ᱢᱚᱛᱞᱚᱵ thank you, ᱥᱟᱨᱦᱟᱣ᱾ Only mango? Only mango. How much? 120. Oh, this is too much. Huh? This is too much. Right? Okay, 100 baht. No, it's okay. Okay, thank you. Thank you. ᱱᱚᱰᱮ ᱮᱠᱪᱩᱭᱮᱞᱤ ᱩᱞᱤᱧ ᱠᱚᱭᱮ ᱠᱟᱱ ᱛᱟᱦᱮᱸᱫ, ᱩᱞᱤᱧ ᱡᱚᱢᱟ ᱢᱮᱱᱛᱮ, ᱢᱤᱛᱟᱹᱧ ᱠᱟᱱᱟ 100 ᱵᱟᱦᱛ᱾ ᱳᱠᱮ, ᱵᱟᱭ᱾ ᱟᱨ ᱱᱚᱰᱮ ᱡᱟᱦᱟᱸ ᱛᱤᱱᱟᱹᱜ ᱚᱲᱟᱜ ᱯᱮ ᱧᱮᱞᱮᱜᱼᱟ, ᱱᱚᱰᱮ ᱡᱟᱦᱟᱸ ᱛᱤᱱᱟᱹᱜ ᱚᱲᱟᱜ ᱢᱮᱱᱟᱜᱼᱟ, ᱱᱚᱰᱮ ᱧᱮᱞ ᱯᱮ ᱩᱞ ᱯᱩᱨᱟᱹ ᱡᱚ ᱟᱠᱟᱱᱟ, ᱜᱚᱴᱟ ᱯᱟᱲᱟ ᱫᱟᱨᱮ ᱠᱚ ᱨᱚᱦᱚᱭ ᱟᱠᱟᱫᱼᱟ᱾ ᱥᱯᱮᱥᱟᱞᱤ ᱫᱟᱨᱮ ᱦᱚᱸᱠᱚ ᱨᱚᱦᱚᱭᱟ, ᱪᱟᱥ ᱦᱚᱸᱠᱚ ᱪᱟᱥᱟ ᱱᱚᱰᱮ ᱜᱮ᱾ ᱟᱨ ᱱᱚᱣᱟ ᱡᱟᱦᱟᱸ ᱫᱟᱜ ᱢᱮᱱᱟᱜᱼᱟ, ᱱᱚᱣᱟ ᱜᱮᱠᱚ ᱤᱭᱩᱡᱟ ᱟᱹᱨᱩᱵ ᱵᱟᱲᱟ ᱵᱟᱠᱷᱨᱟ ᱡᱚᱛᱚ ᱜᱮ᱾ ᱟᱨ ᱟᱹᱰᱤ ᱢᱟᱨᱟᱝ ᱢᱟᱨᱠᱮᱴ, ᱠᱚᱢ ᱥᱮ ᱠᱚᱢ 1-2,000 ᱮᱠᱚᱲ ᱨᱮ ᱯᱟᱥᱱᱟᱣ ᱟᱠᱟᱱᱟ ᱱᱚᱣᱟ ᱡᱟᱦᱟᱸ ᱢᱟᱨᱠᱮᱴ ᱢᱮᱱᱟᱜᱼᱟ᱾ ᱚᱞᱢᱳᱥᱴ 400-500 ᱮᱠᱚᱲ, 400 ᱮᱠᱚᱲ ᱜᱟᱱ ᱵᱟᱹᱧ ᱫᱟᱬᱟ ᱦᱩᱭ ᱟᱠᱟᱫ ᱤᱧ ᱮᱠᱞᱟ ᱛᱮᱜᱮ᱾ ᱟᱨ ᱱᱚᱜᱼᱚ ᱱᱚᱝᱠᱟ ᱚᱲᱟᱜ ᱛᱟᱦᱮᱸ ᱠᱚᱜᱼᱟ, ᱱᱚᱣᱟ ᱪᱮᱛᱟᱱ ᱨᱮ ᱦᱚᱲ ᱠᱚ ᱛᱟᱦᱮᱱᱟ, ᱡᱟᱦᱟᱸᱭ ᱫᱚᱠᱟᱱ ᱟᱠᱟᱫ ᱠᱚ ᱩᱱᱠᱩ᱾ ᱟᱨ ᱞᱟᱛᱟᱨ ᱨᱮᱫᱚ ᱱᱚᱝᱠᱟ ᱢᱟᱨᱠᱮᱴ ᱠᱚ ᱵᱟᱹᱭᱥᱟᱹᱣ ᱠᱟᱜᱼᱟ᱾ ᱟᱨ ᱠᱟᱹᱴᱤᱡ ᱢᱟᱱᱮ ᱥᱟᱯᱷᱟ ᱵᱟᱹᱱᱩᱜ ᱟᱹᱱᱤᱡ ᱫᱟᱜ, ᱚᱱᱟᱜᱮ, ᱵᱟᱠᱷᱟᱱ ᱩᱱᱟᱹᱜ ᱟᱹᱰᱤ ᱢᱚᱡᱽ ᱵᱩᱡᱷᱟᱹᱜᱼᱟ, ᱫᱷᱚᱨᱚ ᱜᱨᱤᱱ ᱛᱟᱦᱮᱸ ᱠᱚᱜᱼᱟ ᱫᱟᱜ᱾ ᱟᱫᱚ ᱦᱚᱲ ᱛᱟᱦᱮᱱ ᱠᱟᱱᱟ ᱥᱮ ᱠᱚ, ᱚᱱᱟ ᱠᱷᱟᱹᱛᱤᱨ ᱵᱟᱭ ᱥᱟᱯᱷᱟ ᱵᱟᱹᱱᱩᱜ ᱟᱹᱱᱤᱡ᱾ ᱟᱨ ᱚᱲᱟᱜ ᱨᱮᱫᱚ ᱱᱤᱛᱚᱜ ᱫᱚ ᱚᱠᱚᱭ ᱦᱚᱸ ᱵᱟᱹᱱᱩᱜ ᱠᱚᱣᱟ, ᱡᱚᱛᱚ ᱫᱚᱠᱟᱱ ᱠᱷᱩᱞᱟᱹ ᱠᱚ ᱥᱮᱱ ᱟᱠᱟᱱᱟ᱾ ᱟᱨ ᱟᱹᱭᱩᱵ ᱞᱮᱱᱠᱷᱟᱱ ᱡᱚᱛᱚ ᱦᱚᱲ ᱠᱚ ᱦᱤᱡᱩᱜᱼᱟ ᱚᱲᱟᱜ ᱴᱷᱮᱱ᱾ ᱛᱚ ᱫᱮᱞᱟ ᱵᱚᱱ ᱢᱟᱲᱟᱝ ᱥᱮᱫ᱾ ᱮᱠᱪᱩᱭᱮᱞ ᱨᱮ ᱯᱩᱨᱟᱹ ᱵᱳᱴ ᱨᱟᱭᱤᱰ ᱛᱤᱧ ᱪᱟᱵᱟᱭᱮᱱᱟ᱾ ᱱᱤᱛᱚᱝ ᱦᱟᱸᱜ ᱵᱚᱱ ᱥᱮᱱᱚᱜ ᱠᱟᱱᱟ ᱢᱮᱠᱞᱚᱝ ᱢᱟᱨᱠᱮᱴ, ᱡᱟᱦᱟᱸ ᱴᱷᱮᱱ ᱫᱚ ᱚᱱᱟ ᱨᱮᱞᱣᱮ ᱢᱟᱨᱠᱮᱴ ᱢᱮᱱᱟᱜᱼᱟ᱾ ᱟᱨ ᱱᱚᱣᱟ ᱵᱟᱞᱟ ᱴᱨᱤᱯ ᱠᱟᱹᱴᱤᱡ ᱦᱟᱸᱜ ᱛᱮᱦᱮᱧᱟᱜ ᱫᱚ ᱮᱠᱥᱯᱮᱱᱥᱤᱵᱷᱚᱜ ᱠᱟᱱᱟ ᱛᱤᱧ᱾ ᱟᱨ ᱢᱤᱫ ᱫᱷᱟᱣ ᱢᱤᱫ ᱫᱷᱟᱣ ᱤᱧ ᱩᱭᱦᱟᱹᱨ ᱜᱮᱭᱟ, ᱟᱨᱮ ᱭᱟᱨ, ᱤᱭᱩᱴᱩᱵᱽ ᱠᱷᱚᱱ ᱩᱱᱟᱹᱜ ᱯᱩᱭᱥᱟᱹ ᱵᱟᱭ ᱨᱤᱠᱚᱵᱷᱟᱨᱤᱜᱼᱟ, ᱢᱤᱫ ᱫᱷᱟᱣ ᱢᱤᱫ ᱫᱷᱟᱣ ᱩᱭᱦᱟᱹᱨ ᱦᱤᱡᱩᱜ ᱜᱮᱭᱟ, ᱪᱮᱫᱟᱜ ᱥᱮ ᱠᱟᱹᱴᱤᱡ ᱡᱟᱹᱥᱛᱤ ᱯᱩᱭᱥᱟᱹ ᱠᱷᱚᱨᱪᱟ ᱢᱮᱱᱟᱜᱼᱟ᱾ 400, ᱛᱮᱦᱮᱧ ᱫᱤᱱ ᱥᱟᱨᱟ ᱨᱮ ᱞᱟᱜᱽᱵᱷᱟᱜᱽ 1200-1500 ᱵᱷᱟᱛ ᱠᱷᱚᱨᱪᱟ ᱠᱮᱜᱼᱟᱹᱧ᱾ 1500 ᱵᱷᱟᱛ ᱢᱟᱱᱮ 3500-600 ᱴᱟᱠᱟ ᱦᱩᱭᱩᱜ ᱠᱟᱱᱟ᱾ ᱛᱚ ᱢᱤᱫᱴᱟᱝ ᱵᱷᱤᱰᱤᱭᱳ ᱨᱮᱢᱟ ᱩᱱᱟᱹᱜ ᱰᱷᱮᱨ ᱯᱩᱭᱥᱟᱹ ᱵᱟᱭ ᱨᱤᱠᱚᱵᱷᱟᱨᱤ ᱜᱮᱭᱟ᱾ ᱱᱩᱭ ᱫᱚ ᱵᱳᱴ ᱰᱨᱟᱭᱵᱷᱟᱨ ᱮ ᱛᱟᱦᱮᱸ ᱞᱮᱱᱟ, ᱵᱳᱴ ᱨᱟᱭᱰᱟᱨ᱾ ᱱᱩᱭ ᱱᱟᱦᱟᱜ ᱤᱫᱤᱭᱤᱧ ᱞᱟᱹᱜᱤᱫ, ᱟᱹᱜᱩ ᱦᱚᱴᱚ ᱠᱟᱹᱧ ᱠᱟᱱᱟᱭ ᱱᱟᱦᱟᱜ ᱱᱚᱸᱰᱮ ᱠᱷᱚᱱ ᱢᱮᱠᱞᱚᱝ ᱢᱟᱨᱠᱮᱴ, ᱱᱚᱸᱰᱮ ᱠᱷᱚᱱ ᱱᱚᱣᱟ ᱜᱟᱹᱰᱤ ᱯᱟᱞᱮᱫ ᱥᱮᱱᱚᱜᱼᱟ, ᱧᱮᱞᱮᱫ ᱟᱹᱧ ᱱᱟᱦᱟᱜ᱾ ᱟᱨ ᱟᱨᱦᱚᱸ ᱟᱹᱰᱤ ᱜᱟᱱ ᱢᱟᱱᱮ ᱟᱭᱞᱮᱱᱰ ᱠᱚ ᱥᱮᱱᱚᱜ ᱥᱟᱱᱟᱧ ᱠᱟᱱᱟ ᱱᱟᱦᱟᱜ, ᱯᱞᱟᱱ ᱮᱫ ᱟᱹᱧ ᱱᱟᱦᱟᱜ᱾ ᱵᱟᱞᱤ, ᱱᱚᱸᱰᱮ ᱠᱷᱚᱱ ᱵᱟᱞᱤ, ᱵᱟᱞᱤ ᱠᱷᱚᱱ ᱦᱟᱱᱛᱮ ᱱᱟᱦᱟᱜ ᱢᱮᱱᱟᱜᱼᱟ ᱢᱤᱫᱴᱟᱝ ᱡᱟᱦᱟᱸ ᱯᱟᱯᱩᱣᱟ ᱟᱭᱞᱮᱱᱰ᱾ ᱚᱱᱟ ᱴᱨᱤᱯ ᱨᱮ 1.5 ᱞᱟᱠᱷ ᱯᱟᱠᱟ ᱯᱟᱠᱤ ᱠᱷᱚᱨᱪᱚᱜ ᱛᱤᱧᱟ 15 ᱫᱤᱱ ᱨᱮ, ᱯᱟᱨ ᱰᱮ 10,000 ᱜᱟᱱ ᱠᱷᱚᱨᱪᱚᱜᱼᱟ᱾ ᱪᱮᱫᱟᱜ ᱥᱮ ᱚᱸᱰᱮ ᱯᱷᱞᱟᱭᱤᱴ ᱟᱹᱰᱤ ᱠᱚᱥᱴᱞᱤ ᱜᱮᱭᱟ᱾ ᱟᱨᱦᱚᱸ ᱟᱹᱰᱤ ᱜᱟᱱ ᱯᱞᱟᱱ ᱢᱮᱱᱟᱜᱼᱟ ᱱᱟᱦᱟᱜ, ᱵᱟᱴ ᱚᱸᱰᱮ ᱴᱨᱟᱭᱵᱮᱞ ᱦᱚᱲ ᱟᱹᱰᱤ ᱤᱭᱩᱱᱤᱠ ᱢᱮᱱᱟᱜ ᱠᱚᱣᱟ᱾ ᱵᱟᱴ ᱢᱟᱲᱟᱝ ᱥᱮᱫ ᱤᱧ ᱥᱮᱱᱚᱜᱼᱟ ᱱᱟᱦᱟᱜ, ᱡᱟᱦᱟᱸ ᱛᱤᱱᱟᱹᱜ ᱯᱩᱭᱥᱟᱹ ᱟᱰᱡᱟᱥᱴ ᱵᱟᱲᱟᱭᱮᱫ ᱟᱹᱧ ᱱᱟᱦᱟᱜ ᱱᱤᱭᱟᱹ ᱢᱟᱥ ᱯᱚᱨᱮ᱾ ᱱᱤᱭᱟᱹ ᱢᱟᱥ ᱵᱷᱤᱛᱤᱨ ᱨᱮᱜᱮ ᱱᱟᱦᱟᱜ ᱥᱮᱱᱚᱜᱼᱟ ᱱᱟᱦᱟᱜ ᱤᱧ᱾ ᱛᱚ ᱱᱚᱰᱮ ᱜᱟᱹᱰᱤᱧ ᱠᱩᱞᱤ ᱠᱚᱨᱮ ᱜᱮ ᱚᱱᱟ ᱢᱟᱨᱠᱮᱴ ᱵᱚᱱ ᱥᱮᱱ ᱞᱮᱱ ᱜᱮ᱾ Thank you, brother. What is your name? Khao. Khao? Yeah. Yeah. What is your name? My name is Lobo Hansda. Okay. Oh. Yeah, welcome, welcome. Welcome. Yeah. Thank you. Thank you. Good ride. Okay. Okay. Railway market ᱴᱷᱮᱱᱤᱧ ᱥᱮᱴᱮᱨ ᱟᱠᱟᱱᱟ᱾ ᱟᱨ ᱡᱩᱫᱤ ᱛᱟᱭᱚᱢ ᱥᱮᱫ ᱯᱮ ᱧᱮᱞᱟ, ᱱᱚᱣᱟ ᱠᱟᱱᱟ ᱚᱱᱟ ᱢᱟᱨᱠᱮᱴ ᱫᱚ᱾ ᱟᱨ ᱟᱹᱰᱤ ᱜᱟᱱ, ᱟᱹᱰᱤ 10 ᱵᱚᱪᱷᱚᱨ ᱞᱟᱦᱟ ᱨᱤᱧ ᱧᱮᱞ ᱞᱮᱜᱼᱟ, ᱡᱚᱠᱷᱚᱱ ᱤᱧ ᱴᱷᱮᱱ ᱮᱱᱰᱨᱚᱭᱮᱰ ᱯᱷᱳᱱ ᱦᱚᱸ ᱵᱟᱝ ᱛᱟᱦᱮᱸ ᱞᱮᱱᱟ, ᱱᱚᱣᱟ ᱢᱟᱨᱠᱮᱴ ᱨᱮᱭᱟᱜ ᱵᱷᱤᱰᱤᱭᱳ ᱠᱤ ᱴᱨᱮᱱ ᱦᱤᱡᱩᱜᱼᱟ, ᱱᱚᱣᱟ ᱢᱟᱨᱠᱮᱴ ᱠᱚ ᱨᱟᱠᱟᱵᱟ, ᱟᱨ ᱴᱨᱮᱱ ᱦᱮᱡ ᱞᱮᱱᱠᱷᱟᱱ ᱟᱨᱦᱚᱸ ᱠᱚ ᱞᱟᱜᱟᱣᱟ ᱥᱚᱸᱜᱮ ᱥᱚᱸᱜᱮ ᱜᱮ᱾ ᱟᱨ ᱱᱚᱝᱠᱟ ᱢᱟᱨᱠᱮᱴ ᱢᱮᱱᱟᱜᱼᱟ ᱱᱚᱰᱮ᱾ ᱟᱨ ᱟᱯᱮ ᱦᱚᱸ ᱯᱟᱞᱮᱫ ᱟᱹᱰᱤ ᱜᱟᱱ ᱵᱷᱤᱰᱤᱭᱳ ᱨᱮᱯᱮ ᱧᱮᱞ ᱠᱟᱜ ᱜᱮᱭᱟ᱾ ᱛᱚ ᱟᱹᱰᱤ ᱜᱟᱱ ᱴᱩᱨᱤᱥᱴ ᱠᱚ ᱦᱮᱡ ᱟᱠᱟᱱᱟ᱾ 2:30 ᱨᱮ ᱱᱚᱰᱮ ᱴᱨᱮᱱ ᱢᱮᱱᱟᱜᱼᱟ᱾ ᱟᱨ ᱫᱤᱱ ᱨᱮ ᱦᱟᱯᱷ ᱮᱱ ᱟᱣᱟᱨ ᱨᱮ ᱢᱤᱫ ᱫᱷᱟᱣ ᱱᱚᱛᱮ ᱠᱷᱚᱱ ᱱᱚᱛᱮ ᱥᱮᱱᱚᱜᱼᱟ ᱴᱨᱮᱱ, ᱟᱫᱷᱟ ᱜᱷᱚᱱᱴᱟ ᱨᱮ ᱦᱟᱱᱛᱮ ᱠᱷᱚᱱ ᱟᱨᱦᱚᱸ ᱱᱚᱛᱮ ᱴᱨᱮᱱ ᱦᱤᱡᱩᱜᱼᱟ᱾ ᱢᱟᱨᱠᱮᱴ ᱛᱤᱱᱟᱹᱜ ᱫᱷᱟᱣ ᱴᱨᱮᱱ ᱦᱤᱡᱩᱜᱼᱟ, ᱩᱱᱟᱹᱜ ᱫᱷᱟᱣ ᱠᱚ ᱢᱟᱨᱠᱮᱴ ᱠᱚ ᱚᱪᱚᱜᱟ, ᱟᱨᱦᱚᱸ ᱢᱟᱨᱠᱮᱴ ᱠᱚ ᱞᱟᱜᱟᱣ ᱫᱩᱥᱨᱟᱹᱭᱟ᱾ ᱛᱚ ᱧᱮᱞ ᱞᱮᱜᱮ ᱵᱚᱱ ᱛᱮᱦᱮᱧ, ᱢᱮᱫ ᱛᱮᱵᱚᱱ ᱧᱮᱞᱟ, ᱵᱷᱤᱰᱤᱭᱳ ᱠᱚᱨᱮ ᱢᱟᱵᱚᱱ ᱧᱮᱞ ᱞᱮᱫ ᱜᱮᱭᱟ ᱟᱹᱰᱤ ᱜᱟᱱ᱾ ᱛᱚ ᱛᱮᱦᱮᱧ ᱫᱚ ᱯᱷᱟᱭᱱᱟᱞᱤ ᱢᱮᱫ ᱛᱮ ᱱᱚᱰᱮ ᱦᱮᱡ ᱠᱟᱛᱮ ᱥᱟᱢᱱᱟ ᱨᱮ ᱮᱠᱥᱯᱤᱨᱤᱭᱮᱱᱥ ᱟᱹᱧ ᱡᱮ ᱢᱟᱨᱠᱮᱴ ᱚᱠᱟ ᱞᱮᱠᱟ ᱠᱚ ᱠᱷᱩᱞᱟᱹᱣᱮᱫᱼᱟ, ᱥᱚᱸᱜᱮ ᱥᱚᱸᱜᱮ ᱟᱨ ᱠᱚ ᱵᱚᱱᱫᱮᱜᱼᱟ, ᱢᱟᱱᱮ ᱴᱨᱮᱱ ᱦᱮᱡ ᱞᱮᱱᱠᱷᱟᱱ᱾ ᱛᱚ ᱢᱟᱨᱠᱮᱴ ᱢᱟᱲᱟᱝ ᱵᱚᱱ ᱫᱟᱬᱟ ᱟᱹᱜᱩᱭᱟ ᱱᱚᱰᱮ ᱠᱷᱚᱱ ᱦᱟᱱᱛᱮ, ᱛᱟᱨᱯᱚᱨᱮ ᱱᱟᱦᱟᱜ ᱴᱨᱮᱱ ᱦᱤᱡᱩᱜ ᱟᱨ 25 ᱢᱤᱱᱤᱴ ᱵᱟᱹᱠᱤ ᱢᱮᱱᱟᱜᱼᱟ᱾ ᱟᱨ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱱᱟᱣᱟ ᱮᱠᱥᱯᱤᱨᱤᱭᱮᱱᱥ᱾ ᱮᱠᱥᱟᱭᱴᱮᱰ ᱢᱤᱱᱟᱹᱧᱟ, ᱛᱤᱱ ᱡᱚᱠᱷᱟᱡ ᱴᱨᱮᱱ ᱦᱤᱡᱩᱜ ᱠᱟᱱᱟ ᱧᱮᱞ ᱦᱩᱭᱩᱜᱼᱟ᱾ ᱟᱯᱮ ᱦᱚᱸ ᱧᱮᱞ ᱯᱮ, ᱟᱨ ᱪᱮᱱᱮᱞ ᱫᱚ ᱟᱹᱣᱨᱤ ᱯᱮ ᱥᱟᱵᱥᱠᱨᱟᱭᱤᱵᱟ, ᱩᱱᱟᱹᱜ ᱤᱧ ᱢᱮᱦᱱᱚᱛᱮᱜᱼᱟ, ᱯᱞᱤᱡᱽ ᱨᱤᱠᱩᱭᱮᱥᱴ ᱮᱫ ᱯᱮᱭᱟᱹᱧ, ᱥᱟᱵᱥᱠᱨᱟᱭᱤᱵ ᱠᱟᱜ ᱯᱮ᱾ ᱚᱸᱰᱮ ᱴᱨᱮᱱ ᱨᱮᱭᱟᱜ ᱴᱟᱭᱤᱢ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱡᱩᱫᱤ ᱡᱟᱦᱟᱸ ᱛᱤᱥ ᱯᱮ ᱦᱤᱡᱩᱜᱼᱟ, ᱛᱚ ᱚᱱᱟ ᱴᱟᱭᱤᱢ ᱧᱮᱞ ᱠᱟᱛᱮ ᱦᱤᱡᱩᱜ ᱯᱮ, ᱚᱱᱟ ᱴᱟᱭᱤᱢ ᱨᱮ ᱴᱨᱮᱱ ᱦᱤᱡᱩᱜᱼᱟ᱾ ᱟᱨ ᱱᱚᱰᱮ ᱫᱤᱫᱤ ᱛᱟᱹᱠᱤᱱ ᱢᱮᱱᱟᱜ ᱠᱤᱱᱟ, ᱦᱮᱞᱯ ᱠᱤᱫᱤᱧᱟ ᱠᱤᱱ ᱠᱤ ᱱᱚᱰᱮ ᱛᱤᱧ ᱵᱮᱜᱽ ᱤᱧ ᱫᱚᱦᱚ ᱠᱮᱜᱼᱟ᱾ Thank you, thank you so much. ᱪᱮᱫᱟᱜ ᱥᱮ ᱦᱟᱱᱛᱮ ᱫᱟᱬᱟᱱᱤᱧ ᱥᱮᱱᱚᱜᱼᱟ, ᱱᱚᱣᱟ ᱵᱮᱜᱽ ᱜᱚᱜ ᱠᱟᱛᱮ ᱵᱟᱹᱧ ᱫᱟᱬᱟ ᱫᱟᱲᱮᱭᱟᱜ ᱠᱟᱱᱟ, ᱛᱚ ᱱᱚᱰᱮᱧ ᱫᱚᱦᱚ ᱟᱠᱟᱫᱼᱟ᱾ Okay, I come back. Okay, okay. ᱛᱚ ᱱᱚᱛᱮ ᱵᱚᱱ ᱥᱮᱱ ᱞᱮᱱ ᱜᱮ᱾ ᱱᱚᱝᱠᱟ ᱱᱚᱰᱮ ᱠᱮᱯᱷᱮᱥ ᱠᱚ ᱢᱮᱱᱟᱜᱼᱟ, ᱟᱨ ᱱᱚᱣᱟ ᱫᱷᱟᱨᱮ ᱨᱮ ᱢᱟᱱᱮ ᱞᱤᱴᱟᱨᱮᱞᱤ ᱴᱨᱮᱱ ᱞᱟᱭᱤᱱ ᱯᱩᱨᱟᱹ ᱫᱷᱟᱨᱮ ᱨᱮ ᱢᱮᱱᱟᱜᱼᱟ ᱫᱚᱠᱟᱱ ᱠᱚ, ᱩᱱᱟᱹᱜ ᱥᱩᱨ ᱥᱩᱨ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ, ᱱᱚᱣᱟ ᱡᱟᱦᱟᱸ ᱢᱟᱨᱠᱮᱴ ᱫᱚ 19, ᱢᱟᱱᱮ 1905 ᱠᱷᱚᱱ ᱢᱮᱱᱟᱜᱼᱟ, ᱢᱚᱛᱞᱚᱵ ᱞᱟᱜᱽᱵᱷᱟᱜᱽ 110 ᱥᱟᱞ ᱜᱟᱱ ᱦᱩᱭᱩᱜ ᱠᱟᱱᱟ ᱯᱟᱞᱮᱫ᱾ ᱦᱮᱸ, 100 ᱥᱟᱞ ᱠᱷᱚᱱ ᱪᱮᱛᱟᱱ ᱦᱩᱭᱮᱱᱟ᱾ ᱢᱟᱲᱟᱝ ᱢᱟᱨᱠᱮᱴ ᱛᱟᱦᱮᱸ ᱞᱮᱱᱟ, ᱛᱟᱯᱚᱨᱮ ᱟᱯᱮ ᱯᱮ ᱵᱷᱟᱹᱵᱤᱭᱟ ᱡᱮ ᱢᱟᱨᱠᱮᱴ ᱢᱟᱲᱟᱝ ᱛᱟᱦᱮᱸ ᱞᱮᱱᱟ ᱪᱮ ᱨᱮᱞᱣᱮ ᱴᱨᱟᱠ? ᱢᱟᱲᱟᱝ ᱫᱚ ᱢᱟᱨᱠᱮᱴ ᱛᱟᱦᱮᱸ ᱞᱮᱱᱟ, ᱛᱟᱯᱚᱨᱮ ᱱᱚᱣᱟ ᱪᱮᱛᱟᱱ ᱛᱮ ᱨᱮᱞᱣᱮ ᱴᱨᱟᱠ ᱦᱮᱡ ᱟᱠᱟᱱᱟ᱾ ᱛᱚ ᱟᱹᱰᱤ ᱤᱱᱴᱟᱨᱮᱥᱴᱤᱝ ᱜᱮᱭᱟ᱾ ᱪᱚᱞᱚ ᱧᱮᱞ ᱞᱮᱜᱮ ᱵᱚᱱ, ᱧᱮᱞ ᱯᱮ ᱛᱤᱱᱟᱹᱜ ᱥᱩᱨ ᱨᱮ᱾ ᱱᱚᱣᱟ ᱫᱚ ᱯᱟᱹᱴᱨᱤ ᱠᱟᱱᱟ ᱟᱨ ᱱᱚᱰᱮ ᱫᱚ ᱢᱟᱨᱠᱮᱴ᱾ ᱣᱟᱦ᱾ ᱛᱚ ᱯᱩᱨᱟᱹ ᱮᱱᱰ ᱫᱷᱟᱹᱵᱤᱡ ᱵᱚᱱ ᱥᱮᱱ ᱞᱮᱱ ᱜᱮ, ᱫᱟᱬᱟ ᱟᱹᱜᱩ ᱞᱮᱜᱮ ᱵᱚᱱ᱾ ᱟᱨ ᱟᱹᱰᱤ ᱜᱟᱱ ᱯᱷᱚᱨᱮᱱᱟᱨ ᱠᱚ ᱦᱮᱡ ᱟᱠᱟᱱᱟ, ᱴᱨᱮᱱ ᱴᱟᱭᱤᱢ ᱦᱩᱭᱮᱱᱟ ᱥᱮ, ᱚᱱᱟ ᱠᱷᱟᱹᱛᱤᱨ ᱫᱟᱬᱟᱱ ᱠᱚ ᱦᱮᱡ ᱟᱠᱟᱱᱟ᱾ ᱟᱨ ᱱᱩᱭ ᱧᱮᱞᱮ ᱯᱮ ᱛᱤᱱᱟᱹᱜ ᱥᱩᱨ ᱨᱮ, ᱧᱮᱞ ᱯᱮ ᱱᱚᱰᱮ ᱫᱚᱠᱟᱱ ᱟᱠᱟᱫ ᱟᱭ, ᱯᱩᱨᱟᱹ ᱴᱨᱮᱱ ᱞᱟᱭᱤᱱ ᱥᱩᱨ ᱨᱮ᱾ ᱠᱟᱱᱟ, ᱞᱤᱴᱟᱨᱮᱞᱤ ᱩᱱᱟᱹᱜ ᱦᱩᱰᱤᱧᱟ ᱠᱤ ᱱᱤᱱᱟᱹᱜ ᱦᱩᱰᱤᱧᱟ, ᱧᱮᱞ ᱯᱮ, ᱤᱧᱟᱹᱜ ᱠᱟᱹᱴᱩᱵ ᱥᱚᱢᱟᱱ, ᱩᱱᱟᱹᱜ ᱦᱩᱰᱤᱧ ᱦᱩᱰᱤᱧᱟᱜ ᱵᱤᱞᱤ ᱠᱚ ᱟᱹᱠᱷᱨᱤᱧᱟ, ᱧᱮᱞ ᱯᱮ᱾ ᱟᱨ ᱱᱚᱣᱟ ᱫᱚ ᱛᱤᱠᱤ ᱴᱷᱤᱠ ᱠᱟᱛᱮ ᱠᱚ ᱟᱹᱠᱷᱨᱤᱧᱮᱜᱼᱟ᱾ ᱥᱤᱢ ᱵᱤᱞᱤ ᱞᱮᱠᱟ ᱜᱮ ᱧᱮᱞᱚᱜ ᱠᱟᱱᱟ, ᱵᱟᱴ ᱟᱹᱰᱤ ᱦᱩᱰᱤᱧᱟ, ᱵᱷᱤᱰᱤᱭᱳ ᱨᱮ ᱵᱟᱯᱮ ᱴᱷᱤᱠᱟᱹᱭᱮᱜᱼᱟ᱾ ᱢᱟᱱᱮ ᱱᱤᱱᱟᱹᱜ ᱦᱩᱰᱤᱧᱟ, ᱱᱤᱱᱟᱹᱜ᱾ ᱧᱮᱞ ᱯᱮ, ᱱᱮᱜᱼᱮ ᱱᱤᱱᱟᱹᱜ᱾ ᱴᱨᱮᱱ ᱦᱤᱡᱩᱜ ᱵᱟᱠᱷᱨᱟ ᱮᱱᱟᱣᱩᱱᱥᱢᱮᱱᱴ ᱮᱜᱼᱟ, ᱟᱨ ᱱᱩᱠᱩ ᱫᱚᱠᱟᱱ ᱵᱚᱱᱫ ᱠᱚ ᱮᱦᱚᱵ ᱠᱮᱜᱼᱟ᱾ ᱱᱚᱛᱮ ᱫᱚ ᱡᱚᱛᱚ ᱠᱚ ᱵᱚᱱᱫ ᱪᱟᱵᱟ ᱠᱮᱜᱼᱟ, ᱵᱟᱯ ᱨᱮ᱾ ᱱᱚᱛᱮ ᱫᱚ ᱡᱚᱛᱚ ᱵᱚᱱᱫ ᱪᱟᱵᱟ ᱠᱮᱜᱼᱟ ᱠᱚ᱾ ᱟᱨ ᱱᱚᱛᱮ ᱨᱮᱦᱚᱸ ᱵᱚᱱᱫ, ᱧᱮᱞ ᱯᱮ ᱱᱩᱭ ᱥᱚᱸᱜᱮ ᱥᱚᱸᱜᱮ᱾ ᱳ, ᱢᱤᱫ ᱰᱚᱸᱰᱮᱠ ᱨᱮ ᱵᱚᱱᱫ, ᱡᱚᱛᱚ ᱵᱚᱱᱫ᱾ ᱳᱠᱮ᱾ ᱛᱚ ᱯᱷᱟᱭᱱᱟᱞᱤ ᱟᱯᱮ ᱯᱮ ᱧᱮᱞ ᱫᱟᱲᱮᱭᱟᱜ ᱠᱟᱱᱟ, ᱱᱚᱰᱮ ᱴᱨᱮᱱ ᱦᱤᱡᱩᱜ ᱠᱟᱱᱟ᱾ ᱯᱩᱨᱟᱹ ᱩᱱᱟᱹᱜ ᱫᱷᱟᱨᱮ ᱨᱮ ᱫᱚᱠᱟᱱ ᱵᱟᱡᱟᱣ ᱵᱟᱡᱟᱣ ᱛᱮ ᱦᱤᱡᱩᱜ ᱠᱟᱱᱟ, ᱠᱟᱹᱴᱤᱡ ᱠᱟᱹᱴᱤᱡ ᱜᱮ ᱠᱷᱟᱹᱞᱤ ᱱᱤᱱᱟᱹᱜ ᱱᱤᱱᱟᱹᱜ ᱜᱮᱯ ᱢᱮᱱᱟᱜᱼᱟ᱾ ᱳ ᱢᱟᱭ ᱜᱚᱰ᱾ ᱢᱤᱫ ᱰᱚᱸᱰᱮᱠ ᱨᱮ ᱫᱚᱠᱟᱱ ᱟᱨᱦᱚᱸ ᱞᱟᱜᱟᱣ ᱮᱱᱟ᱾ ᱴᱨᱮᱱ ᱥᱮᱱ ᱮᱱᱟ ᱥᱮ ᱵᱟᱝᱟ ᱦᱟᱱᱮ, ᱯᱩᱨᱟᱹ ᱨᱮᱰᱤ ᱩᱛᱟᱹᱨ ᱟᱠᱚ ᱢᱤᱫ ᱰᱚᱸᱰᱮᱠ ᱨᱮᱜᱮ᱾ ᱟᱹᱰᱤ ᱤᱭᱩᱱᱤᱠ ᱮᱠᱥᱯᱤᱨᱤᱭᱮᱱᱥ ᱛᱟᱦᱮᱸ ᱞᱮᱱᱟ ᱢᱤᱫ ᱰᱚᱸᱰᱮᱠ ᱵᱟᱠᱷᱨᱟ᱾ ᱟᱨ ᱱᱚᱰᱮ ᱥᱚᱸᱜᱮ ᱫᱚᱠᱟᱱ ᱠᱚ ᱠᱷᱩᱞᱟᱹᱣ ᱠᱮᱜᱼᱟ, ᱧᱮᱞ ᱯᱮ, ᱤᱧ ᱛᱟᱭᱚᱢ ᱨᱮ ᱱᱚᱰᱮ ᱫᱚᱠᱟᱱ ᱵᱟᱝ ᱛᱟᱦᱮᱸ ᱞᱮᱱᱟ, ᱦᱟᱱᱛᱮ ᱧᱮᱞ ᱯᱮ ᱪᱮᱫ ᱞᱮᱠᱟ ᱠᱚ ᱠᱷᱩᱞᱟᱹᱣᱮᱜᱼᱟ᱾ ᱢᱤᱫ ᱰᱚᱸᱰᱮᱠ ᱨᱮᱜᱮ ᱫᱚᱠᱟᱱ ᱠᱚ ᱠᱷᱩᱞᱟᱹᱣᱮᱜᱼᱟ᱾ ᱟᱨ ᱱᱚᱰᱮ ᱱᱟᱦᱟᱜ ᱢᱚᱛᱞᱚᱵ ᱱᱚᱰᱮ ᱵᱷᱤᱛᱤᱨ ᱨᱮ ᱢᱤᱫᱴᱟᱝ ᱢᱟᱨᱠᱮᱴ ᱢᱮᱱᱟᱜᱼᱟ᱾ ᱢᱚᱛᱞᱚᱵ ᱱᱚᱰᱮ ᱫᱚ ᱥᱯᱮᱥᱟᱞᱤ ᱛᱷᱟᱭᱞᱮᱱᱰ ᱨᱮ ᱡᱚᱛᱚ ᱡᱤᱱᱤᱥ ᱜᱮ ᱥᱮᱭᱟ ᱠᱟᱛᱮ ᱠᱚ ᱡᱚᱢᱟ, ᱞᱟᱭᱤᱠ ᱥᱮᱭᱟ ᱠᱟᱛᱮ ᱠᱚ ᱟᱹᱠᱷᱨᱤᱧᱮᱫ ᱠᱚ ᱛᱟᱦᱮᱸᱫ᱾ ᱟᱨ ᱛᱮᱦᱮᱧ ᱱᱚᱰᱮᱧ ᱧᱮᱞᱮᱫ ᱠᱚᱣᱟ ᱵᱟᱦᱟ ᱠᱚᱵᱤ, ᱯᱟᱛᱟ ᱠᱚᱵᱤ, ᱢᱟᱱᱮ ᱡᱚᱛᱚᱣᱟᱜ ᱱᱚᱰᱮ ᱥᱮᱭᱟ ᱠᱟᱛᱮ ᱠᱚ ᱟᱹᱠᱷᱨᱤᱧᱟ, ᱢᱟᱱᱮ ᱫᱟᱜ ᱨᱮ ᱡᱚᱵᱮ ᱠᱟᱛᱮ ᱥᱮᱭᱟᱜᱼᱟ, ᱚᱱᱟ ᱠᱚ ᱡᱚᱢᱟ, ᱟᱹᱠᱷᱨᱤᱧᱟᱠᱚ᱾ ᱛᱚ ᱪᱮᱫ ᱞᱚᱡᱤᱠ ᱢᱮᱱᱟᱜᱼᱟ, ᱪᱮᱫ ᱥᱤᱵᱤᱞ ᱠᱚ ᱵᱩᱡᱷᱟᱹᱣᱟ, ᱤᱧ ᱦᱚᱸ ᱵᱟᱹᱧ ᱵᱩᱡᱷᱟᱹᱣᱮᱫᱼᱟ᱾ ᱛᱚ ᱫᱮᱠᱷᱟᱣ ᱟᱯᱮ ᱱᱟᱹᱧ ᱱᱤᱛᱚᱝ᱾ ᱡᱚᱛᱚ ᱡᱤᱱᱤᱥ ᱜᱮ ᱥᱮᱭᱟ ᱠᱟᱛᱮ ᱠᱚ ᱟᱹᱠᱷᱨᱤᱧᱟ, ᱟᱯᱮ ᱯᱟᱹᱛᱭᱟᱹᱣ ᱟᱯᱮ ᱥᱮ ᱵᱟᱝᱟ? ᱤᱧᱟᱹᱜ ᱢᱟ ᱵᱚᱦᱚᱜ ᱠᱟᱹᱢᱤ ᱵᱟᱭ ᱢᱮᱱᱟ ᱱᱚᱰᱮ ᱧᱮᱞ ᱠᱟᱛᱮ᱾ ᱟᱫᱚ ᱦᱚᱲ ᱠᱚ, ᱢᱟᱱᱮ ᱟᱹᱰᱤ ᱜᱟᱱ ᱦᱚᱲ ᱠᱚ ᱢᱮᱱᱟ ᱱᱚᱣᱟ ᱠᱚᱢᱟ ᱱᱚᱨᱢᱟᱞ ᱠᱟᱛᱷᱟ ᱠᱟᱱᱟ, ᱱᱚᱴ ᱱᱚᱨᱢᱟᱞ᱾ ᱟᱵᱚ ᱚᱱᱛᱮ ᱨᱮᱫᱚ ᱚᱱᱟ ᱵᱟᱹᱱᱩᱜ ᱟᱹᱱᱤᱡ ᱥᱮ᱾ ᱟᱨ ᱱᱚᱰᱮ ᱡᱚᱠᱷᱚᱱ ᱧᱮᱞᱮᱫ ᱱᱟᱣᱟ ᱱᱟᱣᱟ ᱡᱤᱱᱤᱥ, ᱟᱨ ᱠᱮᱛᱞᱟ ᱯᱮ ᱧᱮᱞ ᱠᱚᱣᱟ ᱠᱟᱞᱟᱨᱯᱷᱩᱞ, 10, 15, 20 ᱯᱨᱚᱠᱟᱨ ᱠᱮᱛᱞᱟ, ᱡᱟᱦᱟᱸ ᱫᱚ ᱤᱧ ᱤᱧᱟᱹᱜ ᱡᱤᱵᱚᱱ ᱨᱮᱦᱚᱸ ᱵᱟᱹᱧ ᱧᱮᱞ ᱟᱠᱟᱫ ᱠᱚᱣᱟ᱾ ᱛᱚ ᱚᱱᱟ ᱢᱟᱨᱠᱮᱴ ᱵᱚᱱ ᱥᱮᱱ ᱞᱮᱱᱠᱷᱟᱱ ᱡᱚᱛᱚ ᱡᱤᱱᱤᱥ ᱨᱮᱱᱟᱜ ᱢᱤᱫᱴᱟᱝ ᱢᱤᱫᱴᱟᱝ ᱠᱟᱛᱮ ᱫᱮᱠᱷᱟᱣ ᱟᱯᱮᱧ ᱠᱤᱪᱷᱩ ᱠᱤᱪᱷᱩ ᱠᱞᱤᱯ, ᱟᱨ ᱟᱯᱮ ᱠᱚᱢᱮᱱᱴ ᱠᱟᱛᱮ ᱞᱟᱹᱭ ᱯᱮ ᱚᱠᱟ ᱡᱤᱱᱤᱥ ᱫᱚ ᱚᱠᱟ ᱠᱟᱱᱟ᱾ ᱥᱯᱮᱥᱟᱞᱤ ᱢᱟᱲᱟᱝ ᱟᱯᱮ ᱱᱚᱝᱠᱟᱱᱟᱜ ᱯᱟᱝᱠᱷᱟ ᱵᱟᱯᱮ ᱧᱮᱞ ᱠᱟᱜᱼᱟ᱾ ᱱᱚᱣᱟ ᱯᱟᱝᱠᱷᱟ ᱫᱚ ᱥᱯᱮᱥᱟᱞᱤ ᱨᱚ ᱞᱟᱜᱟ ᱵᱟᱠᱷᱨᱟ ᱱᱚᱣᱟ ᱯᱟᱝᱠᱷᱟ ᱫᱚᱠᱚ ᱪᱟᱹᱞᱩ ᱠᱟᱜᱼᱟ᱾ ᱥᱩᱠᱩᱣᱟ ᱦᱟᱴ ᱨᱮ ᱨᱚ ᱠᱚ ᱞᱟᱜᱟᱭᱮᱫ ᱠᱚᱣᱟ ᱚᱱᱟᱛᱮ᱾ ᱟᱨ ᱢᱤᱫᱴᱟᱝ ᱢᱤᱫᱴᱟᱝ ᱢᱟ ᱟᱹᱰᱤ ᱥᱩᱨ ᱥᱩᱨ ᱦᱚᱸ ᱛᱟᱦᱮᱸ ᱠᱚᱜ ᱜᱮᱭᱟ, ᱱᱚᱣᱟ ᱫᱚ ᱥᱯᱮᱥᱟᱞᱤ ᱨᱚ ᱞᱟᱜᱟ ᱠᱚᱣᱟ ᱠᱚ ᱱᱚᱰᱮ᱾ ᱟᱫᱚ ᱢᱤᱫᱴᱟᱝ ᱤᱱᱯᱷᱚᱨᱢᱮᱴᱤᱵᱷ ᱠᱟᱛᱷᱟᱧ ᱞᱟᱹᱭ ᱟᱯᱮ ᱠᱟᱱᱟ᱾ ᱱᱚᱣᱟ ᱡᱟᱦᱟᱸ ᱰᱨᱤᱝᱠ ᱯᱮ ᱧᱮᱞᱮᱜᱼᱟ, ᱱᱚᱣᱟ ᱫᱚ ᱟᱹᱰᱤ ᱥᱮᱨᱢᱟ ᱠᱷᱚᱱ, ᱱᱚᱣᱟ ᱫᱚ ᱥᱯᱮᱥᱟᱞᱤ ᱛᱷᱟᱭᱞᱮᱱᱰ ᱨᱮᱜᱮ ᱧᱟᱢᱚᱜᱼᱟ, ᱮᱱᱟᱨᱡᱤ ᱰᱨᱤᱝᱠ ᱠᱟᱱᱟ᱾ ᱟᱨ ᱱᱚᱣᱟ ᱨᱮᱭᱟᱜ ᱞᱳᱜᱳ ᱡᱟᱦᱟᱸ ᱯᱮ ᱧᱮᱞᱮᱜᱼᱟ, ᱱᱚᱣᱟ ᱫᱚ ᱨᱮᱰ ᱵᱩᱞ ᱞᱮᱠᱟ ᱜᱮ, ᱱᱚᱰᱮ ᱨᱮᱰ ᱵᱩᱞ ᱜᱮᱠᱚ ᱞᱟᱹᱭᱟ᱾ ᱛᱚ ᱱᱚᱣᱟ ᱫᱚ ᱢᱟᱲᱟᱝ ᱛᱟᱦᱮᱸ ᱞᱮᱱᱟ, ᱛᱟᱨᱯᱚᱨᱮ ᱡᱟᱦᱟᱸ ᱨᱮᱰ ᱵᱩᱞ ᱨᱮᱭᱟᱜ ᱠᱳᱢᱯᱟᱱᱤ ᱢᱟᱹᱞᱤᱠᱮ ᱛᱟᱦᱮᱸ ᱞᱮᱱᱟ, ᱩᱱᱤ ᱪᱮᱫ ᱮ ᱪᱤᱠᱟᱹ ᱠᱮᱫᱟ, ᱢᱮᱱᱫᱟ ᱛᱷᱟᱭᱞᱮᱱᱰ ᱮ ᱦᱮᱡ ᱞᱮᱱᱟ, ᱱᱚᱣᱟ ᱧᱩ ᱵᱩᱡᱷᱟᱹᱣ ᱠᱮᱜᱼᱟ᱾ ᱛᱚ ᱱᱚᱣᱟ ᱫᱚ ᱮᱠᱪᱩᱭᱮᱞᱤ ᱮᱱᱟᱨᱡᱤ ᱵᱟᱠᱷᱨᱟ, ᱠᱟᱹᱢᱤ ᱨᱮ ᱯᱷᱳᱠᱟᱥ ᱵᱟᱠᱷᱨᱟ ᱠᱚ ᱧᱩᱭᱟ ᱱᱚᱰᱮᱱ ᱠᱚ ᱦᱚᱲ᱾ ᱛᱚ ᱩᱱᱤ ᱧᱩ ᱵᱩᱡᱷᱟᱹᱣ ᱠᱮᱜᱼᱟ, ᱤᱱᱴᱟᱨᱮᱥᱴᱤᱝ ᱮ ᱵᱩᱡᱷᱟᱹᱣ ᱠᱮᱜᱼᱟ᱾ ᱛᱟᱨᱯᱚᱨᱮ ᱱᱩᱭ ᱠᱳᱢᱯᱟᱱᱤ ᱥᱟᱞᱟᱜ ᱯᱷᱨᱮᱱᱰᱥᱤᱯ ᱠᱮᱫ ᱛᱮ, ᱟᱨ ᱨᱮᱰ ᱵᱩᱞ ᱠᱟᱹᱴᱤᱡ ᱟᱨ ᱠᱟᱹᱴᱤᱡ ᱴᱮᱥᱴ ᱵᱚᱫᱚᱞ ᱠᱟᱛᱮ, ᱟᱨ ᱯᱩᱨᱟᱹ ᱴᱮᱥᱴ ᱫᱚ ᱥᱮᱢ ᱫᱷᱟᱨᱟ ᱜᱮᱭᱟ, ᱴᱮᱥᱴ ᱵᱚᱫᱚᱞ ᱠᱟᱛᱮ ᱟᱨ ᱫᱩᱥᱨᱟ ᱟᱡᱟᱜ ᱢᱤᱫᱴᱟᱝ ᱱᱟᱣᱟ ᱰᱟᱵᱵᱟ ᱛᱮ ᱨᱮᱰ ᱵᱩᱞ ᱮ ᱞᱚᱧᱪ ᱠᱮᱜᱼᱟ᱾ ᱯᱩᱨᱟᱹ ᱚᱞ ᱳᱵᱷᱟᱨ ᱤᱱᱰᱤᱭᱟ 140 ᱠᱟᱱᱴᱨᱤ ᱨᱮ ᱟᱹᱠᱷᱨᱤᱧᱚᱜ ᱠᱟᱱᱟ, ᱵᱟᱴ ᱨᱮᱰ ᱵᱩᱞ ᱱᱚᱰᱮ ᱡᱟᱦᱟᱸ ᱚᱨᱤᱡᱤᱱᱟᱞ ᱢᱟᱹᱞᱤᱠ, ᱩᱱᱤ ᱫᱚ ᱱᱚᱰᱮ ᱫᱚ ᱱᱚᱣᱟ ᱠᱟᱪᱚ ᱵᱳᱛᱚᱞ ᱜᱮ ᱟᱹᱠᱷᱨᱤᱧᱮᱜᱼᱟ᱾ ᱛᱚ ᱱᱚᱣᱟ ᱛᱟᱦᱮᱸ ᱞᱮᱱᱟ ᱯᱷᱮᱠᱴ ᱨᱮᱰ ᱵᱩᱞ ᱨᱮᱭᱟᱜ, ᱱᱚᱣᱟ ᱧᱮᱞ ᱯᱮ᱾ ᱛᱚ ᱧᱩ ᱵᱩᱡᱷᱟᱹᱣ ᱞᱟᱹᱜᱤᱫ ᱱᱚᱣᱟ᱾ ᱛᱚ ᱨᱮᱰ ᱵᱩᱞ ᱫᱚ ᱛᱷᱟᱭᱞᱮᱱᱰ ᱠᱷᱚᱱ ᱮᱦᱚᱵ ᱞᱮᱱᱟ, ᱟᱨ ᱱᱚᱣᱟ ᱫᱚ ᱮᱱᱟᱨᱡᱤ ᱰᱨᱤᱝᱠ ᱥᱟᱶᱛᱮ ᱵᱷᱤᱴᱟᱢᱤᱱ ᱰᱤ ᱪᱮ ᱤ ᱡᱚᱛᱚ ᱵᱷᱮᱜᱟᱨ ᱵᱷᱮᱜᱟᱨ ᱢᱮᱱᱟᱜᱼᱟ ᱨᱮᱰ ᱵᱩᱞ ᱨᱮᱭᱟᱜ᱾ ᱡᱚᱛᱚ ᱵᱷᱤᱴᱟᱢᱤᱱ ᱰᱨᱤᱝᱠ ᱯᱮ ᱧᱩ ᱫᱟᱲᱮᱭᱟᱜᱼᱟ, ᱵᱟᱴ ᱦᱮᱞᱛᱷ ᱵᱟᱠᱷᱨᱟ ᱫᱚ ᱩᱱᱟᱹᱜ ᱫᱚ ᱵᱟᱭ ᱵᱮᱥᱟ᱾ ᱵᱟᱥ ᱛᱟᱞᱟᱨᱮ ᱛᱟᱞᱟᱨᱮ ᱡᱚᱠᱷᱚᱱ ᱟᱯᱮ ᱮᱱᱟᱨᱡᱤ ᱵᱟᱯᱮ ᱯᱷᱤᱞᱟ, ᱩᱱ ᱡᱚᱠᱷᱚᱱ ᱯᱮ ᱧᱩ ᱫᱟᱲᱮᱭᱟᱜᱼᱟ ᱥᱤᱛᱩᱝ ᱠᱚᱨᱮ, ᱪᱮᱫᱟᱜ ᱥᱮ ᱱᱚᱰᱮ ᱟᱹᱰᱤ ᱜᱟᱱ ᱥᱤᱛᱩᱝ ᱠᱟᱱᱟ᱾ ᱟᱨ ᱪᱮᱫ ᱤᱧ ᱞᱟᱹᱭᱮᱫ ᱛᱟᱦᱮᱱ, ᱛᱮᱦᱮᱧ ᱟᱹᱰᱤ ᱜᱟᱱ ᱡᱤᱱᱤᱥᱤᱧ ᱮᱠᱥᱯᱤᱨᱤᱭᱮᱱᱥ ᱠᱮᱜᱼᱟ, ᱟᱯᱮ ᱦᱚᱸ ᱯᱟᱞᱮ ᱱᱚᱣᱟ ᱵᱷᱤᱰᱤᱭᱳ ᱯᱮ ᱠᱩᱥᱤᱭᱟᱠᱚᱣᱟ᱾ ᱱᱚᱰᱮ ᱠᱷᱚᱱ ᱛᱮᱦᱮᱧ ᱤᱧᱤᱧ ᱥᱮᱱᱚᱜ ᱠᱟᱱᱟ ᱪᱟᱝᱢᱟᱭ ᱢᱮᱱᱛᱮ ᱢᱤᱫᱴᱟᱝ ᱡᱟᱭᱜᱟ ᱢᱮᱱᱟᱜᱼᱟ, ᱱᱚᱰᱮ ᱠᱷᱚᱱ 700 ᱠᱤᱞᱳᱢᱤᱴᱟᱨ ᱥᱟᱺᱜᱤᱧ᱾ ᱚᱱᱟ ᱵᱷᱤᱰᱤᱭᱳ ᱫᱚ ᱱᱟᱦᱟᱜ ᱫᱷᱤᱱᱟᱹᱝ ᱟᱹᱭᱩᱵ ᱠᱚᱥᱮᱱ ᱤᱧ ᱮᱦᱚᱵᱟ, ᱴᱨᱮᱱ ᱛᱮ ᱤᱧ ᱥᱮᱱᱚᱜ ᱞᱟᱹᱜᱤᱫ᱾ ᱛᱚ ᱱᱚᱰᱮ ᱠᱷᱚᱱ ᱱᱤᱛᱚᱜ ᱱᱟᱦᱟᱜ ᱵᱮᱝᱠᱚᱠ ᱨᱩᱣᱟᱹᱲ ᱦᱩᱭᱟᱹᱧᱟ᱾ ᱵᱮᱝᱠᱚᱠ ᱨᱩᱣᱟᱹᱲ ᱠᱟᱛᱮ ᱥᱴᱮᱥᱚᱱ ᱥᱮᱱ ᱦᱩᱭᱟᱹᱧᱟ, ᱴᱤᱠᱤᱴ ᱦᱩᱭᱟᱹᱧᱟ, ᱛᱟᱨᱯᱚᱨᱮ ᱴᱨᱮᱱ ᱨᱮ ᱫᱮᱡ ᱠᱟᱛᱮ ᱪᱟᱝᱢᱟᱭᱤᱧ ᱥᱮᱱᱚᱜᱼᱟ᱾ ᱦᱟᱭᱱᱮᱠ ᱴᱨᱟᱭᱤᱵᱽ ᱪᱮ ᱦᱟᱭᱱᱟᱠ ᱴᱨᱟᱭᱤᱵᱽ, ᱚᱱᱠᱟ ᱢᱤᱫᱴᱟᱝ ᱴᱨᱟᱭᱤᱵᱽ ᱢᱮᱱᱟᱜ ᱠᱚᱣᱟ, ᱡᱟᱦᱟᱸᱭ ᱫᱚ ᱞᱟᱹᱭ ᱟᱯᱮ ᱦᱮᱸ, ᱱᱤᱛᱚᱜ ᱤᱧ ᱞᱟᱹᱭ ᱠᱷᱟᱱ ᱵᱷᱤᱰᱤᱭᱳ ᱵᱟᱯᱮ ᱧᱮᱞᱟ᱾ ᱧᱮᱞ ᱯᱮ ᱱᱟᱦᱟᱜ, ᱟᱹᱰᱤ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱪᱟᱝᱢᱟᱭ ᱥᱮᱴᱮᱨ ᱠᱟᱛᱮ ᱤᱧ ᱵᱮᱱᱟᱣᱟ ᱱᱟᱦᱟᱜ᱾ ᱟᱨ ᱱᱚᱣᱟ ᱨᱮᱞᱣᱮ ᱢᱟᱨᱠᱮᱴ ᱵᱷᱤᱰᱤᱭᱳ ᱟᱹᱰᱤ ᱜᱟᱱ ᱦᱚᱲ ᱨᱤᱠᱩᱭᱮᱥᱴ ᱛᱟᱦᱮᱸ ᱞᱮᱱᱟ, ᱟᱨ ᱚᱱᱟ ᱠᱷᱟᱹᱛᱤᱨ ᱤᱧ ᱦᱮᱡ ᱠᱟᱛᱮᱧ ᱵᱮᱱᱟᱣ ᱠᱮᱜᱼᱟ᱾ ᱟᱨ I hope ᱠᱤ ᱵᱷᱤᱰᱤᱭᱳ ᱵᱮᱥ ᱯᱮ ᱵᱩᱡᱷᱟᱹᱣ ᱠᱟᱜᱼᱟ, ᱟᱨ ᱟᱹᱰᱤ ᱜᱟᱱᱤᱧ ᱢᱮᱦᱱᱚᱛᱮᱜᱼᱟ ᱵᱷᱤᱰᱤᱭᱳ ᱵᱮᱱᱟᱣ ᱵᱟᱠᱷᱨᱟ᱾ ᱛᱚ ᱟᱥᱟᱭᱮᱫ ᱟᱹᱧ ᱡᱮ ᱟᱯᱮ ᱡᱚᱛᱚ ᱦᱚᱲ ᱱᱚᱣᱟ ᱵᱷᱤᱰᱤᱭᱳ ᱯᱮ ᱥᱮᱭᱟᱨᱟ, ᱞᱟᱭᱤᱠ ᱟᱯᱮ, ᱠᱚᱢᱮᱱᱴᱥ ᱟᱯᱮ, ᱪᱮᱱᱮᱞ ᱫᱚ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱯᱮ᱾ ᱟᱨ ᱤᱧ ᱱᱚᱣᱟ ᱮᱱᱟᱨᱡᱤ ᱰᱨᱤᱝᱠ ᱧᱩ ᱥᱟᱶᱛᱮ, ᱮᱱᱟᱨᱡᱤ ᱥᱟᱶᱛᱮ ᱱᱚᱣᱟ ᱵᱷᱤᱰᱤᱭᱳ ᱱᱚᱰᱮᱧ ᱮᱱᱰ ᱮᱜᱼᱟ᱾ ᱱᱤᱛᱚᱝ ᱠᱷᱚᱱᱟᱜ ᱤᱧᱟᱹᱜ ᱥᱴᱨᱟᱜᱚᱞ ᱟᱨ ᱚᱱᱟ ᱮᱦᱚᱵᱚᱜ ᱞᱟᱹᱜᱤᱫ ᱱᱚᱰᱮ ᱠᱷᱚᱱ ᱵᱮᱝᱠᱚᱠ ᱤᱧ ᱨᱩᱣᱟᱹᱲᱟ 80 ᱠᱤᱞᱳᱢᱤᱴᱟᱨ, ᱚᱸᱰᱮ ᱠᱷᱚᱱ ᱟᱨᱦᱚᱸ ᱴᱤᱠᱤᱴ ᱦᱩᱭ ᱟᱹᱧᱟ, ᱟᱹᱰᱤ ᱜᱟᱱ ᱠᱟᱹᱢᱤ ᱢᱮᱱᱟᱜ ᱛᱤᱧᱟ, ᱵᱟᱴ ᱩᱱᱟᱹᱜ ᱡᱤᱞᱤᱧ ᱵᱷᱤᱰᱤᱭᱳ ᱵᱟᱹᱧ ᱵᱮᱱᱟᱣᱟ, ᱞᱟᱹᱭ ᱜᱤᱧ ᱞᱟᱹᱭᱟᱫ ᱯᱮᱭᱟ᱾ ᱥᱳ ᱜᱟᱯᱟ ᱵᱷᱤᱰᱤᱭᱳ ᱛᱟᱺᱜᱤ ᱢᱮ᱾ ᱜᱟᱯᱟ ᱵᱷᱤᱰᱤᱭᱳ ᱛᱟᱺᱜᱤ ᱯᱮ, ᱢᱟᱱᱮ ᱞᱚᱜᱚᱱ ᱞᱚᱜᱚᱱ ᱨᱚᱲ ᱠᱟᱱᱟ ᱢᱮᱱᱛᱮ ᱤᱭᱟᱹ ᱠᱟᱱᱟ, ᱜᱟᱯᱟ ᱵᱷᱤᱰᱤᱭᱳ ᱛᱟᱺᱜᱤ ᱠᱟᱜ ᱯᱮ, ᱟᱹᱰᱤ ᱤᱱᱴᱟᱨᱮᱥᱴᱤᱝ ᱵᱷᱤᱰᱤᱭᱳ ᱦᱤᱡᱩᱜ ᱞᱟᱹᱜᱤᱫ᱾ ᱥᱳ ᱵᱟᱭ ᱵᱟᱭ, ᱡᱚᱦᱟᱨ ᱜᱮ᱾